ᱛᱮᱦᱮᱧᱟᱜ ᱱᱚᱣᱟ ᱱᱤᱨᱚᱲ ᱡᱤᱣᱤ ᱟᱠᱷᱲᱟ ᱨᱮ ᱟᱹᱞᱤᱧ ᱥᱭᱟᱢ ᱥᱚᱨᱮᱱ ᱥᱟᱱᱟᱢ ᱠᱚᱜᱮ ᱟᱹᱞᱤᱧᱟᱜ ᱜᱚᱨᱚᱡᱽ ᱫᱩᱞᱟᱹᱲ ᱡᱚᱦᱟᱨ ᱞᱤᱧ ᱪᱟᱞ ᱟᱯᱮ ᱠᱟᱱᱟ᱾ ᱛᱮᱦᱮᱧ ᱱᱚᱣᱟ ᱱᱤᱨᱚᱲ ᱡᱤᱣᱤ ᱯᱨᱳᱜᱨᱟᱢ ᱨᱮ ᱟᱹᱞᱤᱧ ᱢᱤᱫᱴᱤᱡ ᱱᱟᱣᱟ ᱴᱚᱯᱤᱠ ᱞᱤᱧ ᱟᱹᱜᱩ ᱟᱠᱟᱫᱼᱟ᱾ ᱱᱚᱣᱟ ᱴᱚᱯᱤᱠ ᱨᱮᱱᱟᱜ ᱧᱩᱛᱩᱢ ᱦᱩᱭᱱᱟ ᱯᱷᱮᱴᱤ ᱞᱤᱵᱷᱟᱨ᱾ ᱱᱚᱣᱟ ᱫᱚ ᱢᱤᱫᱴᱤᱡ ᱞᱤᱵᱷᱟᱨ ᱰᱤᱡᱤᱡᱽ ᱠᱟᱱᱟ᱾ ᱟᱫᱚ ᱱᱚᱣᱟ ᱞᱤᱧ ᱞᱟᱹᱭ ᱥᱟᱰᱮᱭᱮᱫᱼᱟ ᱡᱮ ᱯᱷᱮᱴᱤ ᱞᱤᱵᱷᱟᱨ ᱫᱚ ᱪᱮᱫ ᱠᱟᱱᱟ, ᱪᱮᱫ ᱫᱚ ᱯᱷᱮᱴᱤ ᱞᱤᱵᱷᱟᱨ ᱠᱚ ᱢᱮᱛᱟᱜᱼᱟ, ᱟᱨ ᱱᱚᱣᱟ ᱫᱚ ᱚᱠᱟ ᱞᱮᱠᱟᱱᱟ? ᱵᱚᱭᱦᱟ ᱠᱚ, ᱞᱤᱵᱷᱟᱨ ᱫᱚ ᱢᱤᱫᱴᱤᱡ ᱰᱟᱭᱡᱮᱥᱴᱤᱵᱷ ᱚᱨᱜᱟᱱ ᱠᱟᱱᱟ᱾ ᱞᱤᱵᱷᱟᱨ, ᱡᱚᱛᱚ ᱞᱤᱵᱷᱟᱨ ᱜᱮ, ᱢᱟᱱᱮ, ᱚᱸᱰᱮ ᱠᱤᱪᱷᱤ ᱯᱟᱨᱥᱮᱱᱴᱮᱡᱽ ᱫᱚ ᱪᱚᱨᱵᱤ ᱛᱟᱦᱮᱱᱟ᱾ ᱟᱫᱚ ᱪᱚᱨᱵᱤ ᱢᱟᱱᱮ ᱤᱛᱤᱞ, ᱚᱱᱟ ᱜᱮ ᱱᱟᱜ ᱢᱮᱰᱤᱠᱮᱞ ᱵᱷᱟᱥᱟᱛᱮ ᱟᱨ ᱤᱝᱞᱤᱥ ᱛᱮ ᱯᱷᱮᱴ ᱵᱚ ᱢᱮᱛᱟᱜ ᱠᱟᱱᱟ᱾ ᱯᱷᱮᱴ ᱢᱟᱱᱮ ᱤᱛᱤᱞ, ᱵᱟᱝᱠᱷᱟᱱ ᱫᱚ ᱢᱟᱱᱮ ᱪᱚᱨᱵᱤ ᱡᱟᱦᱟᱸ ᱠᱚ ᱢᱮᱛᱟᱜ ᱠᱟᱱᱟ, ᱦᱮᱸ ᱥᱮ᱾ ᱱᱚᱣᱟ ᱤᱛᱤᱞ ᱡᱚᱛᱚ ᱦᱚᱲᱟᱜ ᱜᱮ ᱱᱟᱥᱮ ᱠᱚᱢ ᱵᱮᱥᱤ ᱫᱚ ᱛᱟᱦᱮᱱ ᱜᱮᱭᱟ᱾ ᱢᱤᱫᱴᱤᱡ ᱞᱤᱵᱷᱟᱨ ᱨᱮ 5% ᱫᱷᱟᱹᱵᱤᱡ ᱪᱚᱨᱵᱤ ᱛᱟᱦᱮᱱᱟ, ᱚᱱᱟ ᱫᱚ ᱱᱚᱨᱢᱟᱞ ᱨᱮ ᱦᱤᱥᱟᱹᱵᱚᱜᱼᱟ᱾ ᱟᱨ ᱡᱩᱫᱤ 5% ᱠᱷᱚᱱ ᱡᱩᱫᱤ ᱱᱚᱣᱟ ᱪᱚᱨᱵᱤ ᱟᱨ ᱵᱟᱝ ᱤᱛᱤᱞ ᱡᱩᱫᱤ ᱵᱟᱹᱲᱛᱤ ᱞᱮᱱᱠᱷᱟᱱ, ᱮᱱᱠᱷᱟᱱ ᱚᱱᱟ ᱫᱚ ᱯᱷᱮᱴᱤ ᱞᱤᱵᱷᱟᱨ ᱨᱮᱵᱚ ᱵᱷᱟᱹᱵᱤᱭᱮᱫᱼᱟ, ᱢᱟᱱᱮ ᱚᱱᱟ ᱫᱚ ᱯᱷᱮᱴᱤ ᱞᱤᱵᱷᱟᱨ ᱨᱮ ᱠᱚᱱᱵᱷᱟᱨᱴᱚᱜ ᱠᱟᱱᱟ ᱢᱮᱱᱛᱮ᱾ ᱱᱚᱣᱟ ᱤᱛᱤᱞ ᱟᱵᱚᱣᱟᱜ ᱞᱤᱵᱷᱟᱨ ᱨᱮ ᱡᱩᱫᱤ ᱢᱟᱱᱮ ᱛᱚᱞ ᱫᱚᱦᱚ ᱠᱮᱜᱼᱟᱭ ᱞᱤᱵᱷᱟᱨ, ᱟᱨ ᱵᱟᱝᱠᱷᱟᱱ ᱫᱚ ᱚᱱᱟ ᱵᱷᱤᱛᱤᱨ ᱨᱮ ᱡᱟᱣᱨᱟᱭᱮᱱᱟ ᱟᱨ ᱡᱟᱢ ᱮᱱᱟ, ᱮᱱᱠᱷᱟᱱ ᱫᱚ ᱚᱱᱟ ᱫᱚ ᱯᱷᱮᱴᱤ ᱞᱤᱵᱷᱟᱨ ᱨᱮ ᱠᱚᱱᱵᱷᱟᱨᱴᱚᱜ ᱠᱟᱱᱟ ᱢᱮᱱᱛᱮ ᱵᱚ ᱵᱷᱟᱹᱵᱤ ᱦᱚᱪᱚᱭᱮᱫᱟ᱾ ᱚᱱᱟ ᱦᱤᱥᱟᱹᱵ ᱛᱮ ᱢᱮᱰᱤᱠᱮᱞᱤ ᱱᱚᱣᱟ ᱠᱚ ᱠᱟᱞᱠᱩᱞᱮᱴ ᱟᱠᱟᱫᱼᱟ ᱡᱮ 5% ᱵᱷᱤᱛᱤᱨ ᱨᱮ ᱡᱩᱫᱤ ᱢᱟᱱᱮ ᱞᱤᱵᱷᱟᱨ ᱢᱮᱱ ᱨᱮ ᱯᱷᱮᱴ ᱛᱟᱦᱮᱱ ᱠᱟᱱᱟ, ᱮᱱᱠᱷᱟᱱ ᱫᱚ ᱚᱱᱟ ᱫᱚ ᱱᱚᱨᱢᱟᱞ ᱦᱤᱥᱟᱹᱵ ᱛᱮᱠᱚ ᱦᱤᱥᱟᱹᱵᱮᱜᱼᱟ᱾ ᱟᱨ 5% ᱠᱷᱚᱱ ᱡᱩᱫᱤ ᱯᱷᱮᱴ ᱛᱮᱫ ᱛᱟᱭ ᱵᱟᱹᱲᱛᱤᱜ ᱠᱟᱱᱟ, ᱮᱱᱠᱷᱟᱱ ᱫᱚ ᱚᱱᱟ ᱫᱚ ᱯᱷᱮᱴᱤ ᱞᱤᱵᱷᱟᱨ ᱢᱮᱱᱛᱮ ᱦᱩᱭᱩᱜ ᱠᱟᱱᱟ᱾ ᱯᱷᱮᱴᱤ ᱞᱤᱵᱷᱟᱨ ᱫᱚ ᱱᱚᱣᱟ ᱫᱚ ᱤᱛᱤᱞ ᱛᱮ ᱛᱟᱵᱚ ᱞᱤᱵᱷᱟᱨ ᱮ ᱛᱚᱞᱮᱜᱼᱟ ᱟᱨ ᱵᱟᱝᱠᱷᱟᱱ ᱮ ᱡᱟᱢᱮᱜᱼᱟ᱾ ᱮᱱᱠᱷᱟᱱ ᱟᱵᱚᱣᱟᱜ ᱰᱟᱭᱡᱮᱥᱴᱤᱵᱷ ᱥᱤᱥᱴᱮᱢ ᱛᱟᱵᱚ ᱰᱟᱭᱡᱮᱥᱚᱱ ᱟᱨ ᱵᱟᱝᱠᱷᱟᱱ ᱞᱤᱵᱷᱟᱨ ᱠᱷᱚᱱ ᱡᱟᱦᱟᱸ ᱛᱤᱱᱟᱹᱜ ᱡᱟᱦᱟᱱᱟᱜ ᱥᱤᱠᱨᱮᱥᱚᱱᱚᱜ ᱠᱟᱛᱷᱟ, ᱡᱟᱦᱟᱱᱟᱜ ᱡᱷᱟᱨᱟᱜ ᱠᱟᱛᱷᱟ, ᱵᱟᱝᱠᱷᱟᱱ ᱞᱤᱵᱷᱟᱨ ᱡᱟᱦᱟᱸ ᱞᱮᱠᱟ ᱟᱵᱚᱣᱟᱜ ᱯᱷᱟᱝᱥᱚᱱ ᱠᱟᱛᱷᱟ, ᱯᱷᱟᱝᱥᱚᱱ ᱨᱮ ᱰᱤᱥᱯᱷᱟᱝᱥᱚᱱ ᱮᱦᱚᱵ ᱞᱮᱱᱠᱷᱟᱱ ᱱᱚᱣᱟ ᱯᱷᱮᱴ ᱛᱮ, ᱰᱤᱭᱩ ᱴᱩ ᱯᱷᱮᱴ, ᱮᱱᱠᱷᱟᱱ ᱫᱚ ᱚᱱᱟ ᱫᱚ ᱯᱷᱮᱴᱤ ᱞᱤᱵᱷᱟᱨ ᱢᱮᱱᱛᱮ ᱵᱚ ᱧᱩᱛᱩᱢᱮᱜᱼᱟ, ᱯᱷᱮᱴᱤ ᱞᱤᱵᱷᱟᱨ ᱢᱮᱱᱛᱮ ᱵᱚ ᱢᱮᱱ ᱦᱚᱪᱚᱭᱮᱫᱟ, ᱵᱷᱟᱹᱵᱤᱭᱮᱫᱼᱟ᱾ ᱵᱚᱭᱦᱟ ᱠᱚ, ᱱᱚᱣᱟ ᱯᱷᱮᱴᱤ ᱞᱤᱵᱷᱟᱨ ᱫᱚ ᱰᱟᱠᱛᱚᱨ ᱠᱚ ᱢᱤᱫᱴᱤᱡ ᱥᱟᱭᱞᱮᱱᱴ ᱰᱤᱡᱤᱡᱽ ᱢᱮᱱᱛᱮ ᱠᱚ ᱧᱩᱛᱩᱢ ᱟᱠᱟᱫᱼᱟ᱾ ᱢᱟᱱᱮ ᱥᱟᱭᱞᱮᱱᱴ ᱰᱤᱡᱤᱡᱽ ᱢᱟᱱᱮ ᱪᱮᱫ? ᱱᱚᱣᱟ ᱰᱤᱡᱤᱡᱽ ᱡᱟᱦᱟᱸᱭᱟᱜ ᱦᱩᱭ ᱠᱚᱜᱼᱟ, ᱢᱟᱱᱮ ᱩᱱᱤᱭᱟᱜ ᱪᱮᱫ ᱦᱚᱸ ᱥᱤᱢᱴᱚᱢᱥ ᱢᱟᱲᱟᱝ ᱫᱚ ᱵᱟᱭ ᱫᱮᱠᱷᱟᱣᱟ, ᱞᱚᱠᱠᱷᱚᱱ ᱵᱟᱭ ᱫᱷᱚᱨᱟᱜᱼᱟ ᱡᱮ ᱱᱩᱭ ᱯᱷᱮᱴᱤ ᱞᱤᱵᱷᱟᱨᱚᱜ ᱠᱟᱱᱟᱭ ᱟᱨ ᱱᱚᱣᱟ ᱨᱮᱱᱟᱜ ᱪᱮᱫ ᱚᱥᱩᱵᱤᱫᱷᱟ, ᱮᱴᱠᱮᱴᱚᱬᱮ, ᱢᱟᱱᱮ ᱮᱦᱚᱵ ᱮᱦᱚᱵ ᱨᱮ, ᱡᱟᱦᱟᱸ ᱮᱛᱚᱦᱚᱵ ᱴᱟᱭᱤᱢ ᱨᱮᱫᱚ ᱱᱚᱣᱟ ᱜᱮ ᱚᱱᱠᱟ ᱵᱟᱭ ᱵᱟᱲᱟᱭᱚᱜᱼᱟ ᱡᱮ ᱯᱷᱮᱴᱤ ᱞᱤᱵᱷᱟᱨ, ᱱᱩᱭ ᱯᱷᱮᱴᱤ ᱞᱤᱵᱷᱟᱨ ᱰᱤᱡᱤᱡᱽ ᱦᱩᱭᱩᱜ ᱠᱟᱱᱟ ᱛᱟᱭ, ᱟᱨ ᱚᱱᱟᱨᱮ ᱡᱟᱦᱟᱱᱟᱜ ᱥᱤᱢᱴᱚᱢᱥ ᱵᱟᱭ ᱫᱮᱠᱷᱟᱣ ᱫᱟᱲᱮᱭᱟᱜᱼᱟ᱾ ᱚᱱᱟ ᱪᱤᱠᱟᱹ ᱮᱦᱚᱵ ᱨᱮᱫᱚ ᱱᱚᱣᱟ ᱫᱚ ᱥᱟᱭᱞᱮᱱᱴ ᱰᱤᱡᱤᱡᱽ ᱢᱮᱱᱛᱮ ᱠᱚ ᱢᱮᱱ ᱠᱟᱜᱼᱟ᱾ ᱥᱟᱭᱞᱮᱱᱴ ᱢᱟᱱᱮ ᱛᱷᱤᱨ ᱠᱚᱜᱼᱟ, ᱪᱩᱯᱪᱟᱯ, ᱢᱟᱱᱮ ᱦᱟᱹᱯᱤ ᱦᱟᱹᱯᱤ ᱛᱮ ᱱᱚᱣᱟ ᱰᱤᱡᱤᱡᱽ, ᱱᱚᱣᱟ ᱵᱮᱢᱟᱨ ᱢᱟᱱᱮ ᱢᱤᱫ ᱦᱚᱲ ᱥᱟᱵ ᱤᱫᱤᱭᱮᱭᱟ, ᱦᱟᱹᱯᱤ ᱦᱟᱹᱯᱤ ᱛᱮ ᱥᱟᱵ ᱤᱫᱤ ᱤᱫᱤ ᱛᱮ ᱱᱚᱣᱟ ᱫᱚ ᱥᱟᱭᱞᱮᱱᱴ ᱰᱤᱡᱤᱡᱽ ᱠᱚ ᱢᱮᱱ ᱟᱠᱟᱫᱼᱟ᱾ ᱱᱚᱣᱟ ᱯᱷᱮᱴᱤ ᱞᱤᱵᱷᱟᱨ ᱰᱤᱡᱤᱡᱽ ᱛᱮᱫᱚ ᱟᱵᱚᱣᱟᱜ ᱞᱤᱵᱷᱟᱨ ᱨᱮᱱᱟᱜ ᱥᱟᱭᱤᱡᱽ ᱛᱮᱫ ᱢᱟᱨᱟᱝᱚᱜᱼᱟ, ᱮᱱᱞᱟᱨᱡᱚᱜᱼᱟ᱾ ᱟᱫᱚ ᱢᱩᱪᱟᱹᱫ ᱨᱮ ᱪᱮᱫ ᱪᱤᱠᱟᱹᱜᱼᱟ? ᱯᱷᱮᱴᱤ ᱞᱤᱵᱷᱟᱨ ᱫᱚ ᱱᱚᱣᱟ ᱰᱤᱡᱤᱡᱽ ᱢᱮᱰᱤᱠᱮᱞ ᱴᱟᱨᱢ ᱛᱮᱠᱚ ᱢᱮᱱᱟ ᱦᱮᱯᱟᱴᱳᱢᱮᱜᱟᱞᱤ᱾ ᱢᱮᱜᱟᱞᱤ ᱨᱮᱱᱟᱜ ᱢᱟᱱᱮ ᱫᱚ ᱦᱩᱭᱱᱟ ᱥᱟᱭᱤᱡᱽ ᱠᱷᱚᱱ, ᱱᱚᱨᱢᱟᱞ ᱥᱟᱭᱤᱡᱽ ᱠᱷᱚᱱ ᱮᱵᱱᱚᱨᱢᱟᱞᱤᱴᱤ ᱦᱤᱡᱩᱜ, ᱮᱱᱞᱟᱨᱡᱚᱜ, ᱮᱱᱠᱷᱟᱱ ᱫᱚ ᱚᱱᱟ ᱢᱮᱜᱟᱞᱤ ᱠᱚ ᱢᱮᱱᱟ᱾ ᱞᱤᱵᱷᱟᱨ ᱡᱩᱫᱤ ᱱᱚᱨᱢᱟᱞ ᱠᱷᱚᱱ ᱵᱟᱹᱲᱛᱤ ᱢᱟᱨᱟᱝ ᱮᱱᱟ, ᱮᱱᱠᱷᱟᱱ ᱞᱤᱵᱷᱟᱨ ᱫᱚ ᱦᱮᱯᱟᱴᱳᱢᱮᱜᱟᱞᱤ ᱠᱚ ᱢᱮᱱᱟ᱾ ᱦᱮᱯᱟ ᱣᱟᱨᱰ ᱫᱚ ᱦᱩᱭᱱᱟ ᱨᱤᱞᱮᱴᱮᱰ ᱴᱩ ᱞᱤᱵᱷᱟᱨ᱾ ᱚᱱᱠᱟᱜᱮ ᱡᱩᱫᱤ ᱦᱟᱨᱴ ᱡᱩᱫᱤ ᱟᱡᱟᱜ ᱱᱚᱨᱢᱟᱞ ᱥᱟᱭᱤᱡᱽ ᱠᱷᱚᱱ ᱢᱟᱨᱟᱝᱚᱜ ᱠᱟᱱᱟ, ᱮᱱᱠᱷᱟᱱ ᱠᱟᱨᱰᱤᱭᱳᱢᱮᱜᱟᱞᱤ ᱠᱚ ᱢᱮᱱᱟ᱾ ᱥᱯᱞᱤᱱ ᱡᱩᱫᱤ ᱟᱡᱟᱜ ᱱᱚᱨᱢᱟᱞ ᱥᱟᱭᱤᱡᱽ ᱠᱷᱚᱱ ᱢᱟᱨᱟᱝᱚᱜᱼᱟ, ᱮᱱᱠᱷᱟᱱ ᱥᱯᱞᱤᱱᱳᱢᱮᱜᱟᱞᱤ ᱠᱚ ᱢᱮᱱᱟ᱾ ᱢᱮᱜᱟᱞᱤ ᱣᱟᱨᱰ ᱫᱚ ᱦᱩᱭᱱᱟ ᱱᱚᱨᱢᱟᱞ ᱥᱟᱭᱤᱡᱽ ᱠᱷᱚᱱ ᱡᱩᱫᱤ ᱮᱵᱷᱚᱵᱚᱜᱼᱟ, ᱮᱱᱞᱟᱨᱡᱚᱜᱼᱟ, ᱮᱱᱠᱷᱟᱱ ᱫᱚ ᱚᱱᱟ ᱫᱚ ᱢᱮᱜᱟᱞᱤ ᱠᱚ ᱢᱮᱛᱟᱜᱼᱟ᱾ ᱟᱨ ᱞᱤᱵᱷᱟᱨ ᱨᱮᱱᱟᱜ ᱥᱟᱭᱤᱡᱽ ᱡᱩᱫᱤ ᱢᱟᱨᱟᱝ ᱮᱱᱟ, ᱮᱱᱠᱷᱟᱱ ᱫᱚ ᱦᱮᱯᱟᱴᱳᱢᱮᱜᱟᱞᱤ ᱠᱚ ᱢᱮᱛᱟᱜᱼᱟ᱾ ᱡᱟᱦᱟᱸ ᱛᱤᱱᱨᱮ ᱯᱷᱮᱴᱤ ᱞᱤᱵᱷᱟᱨ ᱰᱤᱡᱤᱡᱽ ᱮ ᱰᱮᱵᱷᱞᱚᱯᱟ, ᱟᱨ ᱵᱟᱝᱠᱷᱟᱱ ᱟᱵᱚᱣᱟᱜ ᱞᱤᱵᱷᱟᱨ ᱨᱮ ᱤᱛᱤᱞ ᱵᱟᱝᱠᱷᱟᱱ ᱪᱚᱨᱵᱤ ᱛᱚᱞᱚᱜᱼᱟ ᱟᱨ ᱯᱷᱮᱴᱤ ᱞᱤᱵᱷᱟᱨ ᱨᱮ ᱠᱚᱱᱵᱷᱟᱨᱴ ᱮᱱᱟ, ᱮᱱᱠᱷᱟᱱ ᱟᱵᱚ ᱞᱟᱡ ᱨᱮ ᱟᱹᱰᱤ ᱰᱷᱮᱨ ᱰᱤᱥᱠᱚᱢᱯᱷᱚᱨᱴ ᱵᱚ ᱯᱷᱤᱞᱟ, ᱟᱹᱰᱤ ᱚᱥᱩᱵᱤᱫᱷᱟ ᱵᱚ ᱵᱩᱡᱷᱟᱹᱣᱟ᱾ ᱵᱮᱥᱤᱠᱟᱞᱤ ᱢᱟᱱᱮ ᱜᱮᱥᱴᱨᱟᱭᱴᱤᱥ ᱰᱮᱵᱷᱞᱚᱯᱟᱭ, ᱮᱥᱤᱰᱤᱴᱤ ᱰᱮᱵᱷᱞᱚᱯᱟᱭ, ᱠᱚᱱᱥᱴᱤᱯᱮᱥᱚᱱ ᱰᱮᱵᱷᱞᱚᱯ ᱫᱟᱲᱮᱭᱟᱜᱼᱟᱭ, ᱟᱨ ᱨᱮᱜᱩᱞᱟᱨ ᱵᱚᱣᱮᱞ ᱢᱩᱵᱷᱢᱮᱱᱴ, ᱡᱟᱦᱟᱸ ᱠᱚ ᱢᱮᱛᱟᱜᱼᱟ ᱫᱤᱱ ᱜᱮ ᱢᱟᱱᱮ ᱯᱟᱭᱠᱷᱟᱱᱟ ᱦᱩᱭ ᱫᱟᱲᱮᱭᱟᱜᱼᱟ, ᱚᱠᱟ ᱦᱤᱞᱳᱜ ᱪᱟᱞᱟᱜᱼᱟ, ᱚᱠᱟ ᱦᱤᱞᱳᱜ ᱵᱟᱝ᱾ ᱟᱨ ᱵᱮᱥᱤᱠᱟᱞᱤ ᱢᱮᱠᱥᱤᱢᱟᱢ ᱯᱷᱮᱴᱤ ᱞᱤᱵᱷᱟᱨ ᱦᱩᱭ ᱞᱮᱱᱠᱷᱟᱱ ᱨᱟᱭᱤᱴ ᱥᱟᱭᱤᱰ ᱱᱤᱭᱟᱹ ᱡᱟᱭᱜᱟ ᱨᱮ ᱯᱨᱟᱭ ᱢᱮᱠᱥᱤᱢᱟᱢ ᱦᱚᱲ ᱯᱮᱱ, ᱟᱹᱰᱤ ᱡᱳᱨ ᱦᱟᱹᱥᱩ ᱠᱚᱣᱟ ᱱᱚᱰᱮ, ᱱᱤᱭᱟᱹ ᱮᱨᱤᱭᱟ, ᱨᱟᱭᱤᱴ ᱥᱟᱭᱤᱰ ᱮᱵᱰᱚᱢᱮᱱ ᱨᱮ, ᱱᱚᱰᱮ ᱯᱷᱮᱴᱤ ᱞᱤᱵᱷᱟᱨ ᱞᱮᱱᱠᱷᱟᱱ ᱟᱹᱰᱤ ᱡᱳᱨ ᱦᱟᱹᱥᱩᱣᱟ᱾ ᱟᱨ ᱚᱱᱟ ᱥᱟᱶᱛᱮ ᱜᱮᱥᱴᱨᱟᱭᱴᱤᱥ ᱢᱮᱱᱟᱜ ᱜᱮᱭᱟ, ᱠᱚᱱᱥᱴᱤᱯᱮᱥᱚᱱ ᱦᱚᱸ ᱢᱮᱱᱟᱜᱼᱟ, ᱟᱨ ᱵᱟᱝ ᱚᱠᱚᱭ ᱚᱠᱚᱭ ᱠᱚ ᱮᱥᱤᱰᱤᱴᱤ, ᱰᱤᱥᱠᱚᱢᱯᱷᱚᱨᱴ ᱠᱚ ᱵᱩᱡᱷᱟᱹᱣᱟ, ᱞᱟᱡ ᱟᱱᱤᱡᱤ ᱠᱚ ᱵᱩᱡᱷᱟᱹᱣᱟ, ᱛᱟᱲᱟᱢ ᱵᱟᱲᱟ ᱥᱚᱸᱜᱮ ᱞᱟᱸᱜᱟ ᱵᱩᱡᱷᱟᱹᱜᱼᱟ, ᱫᱟᱲᱮ ᱵᱟᱭ ᱵᱩᱡᱷᱟᱹᱜᱼᱟ, ᱟᱱᱤᱡᱤ ᱵᱩᱡᱷᱟᱹᱜᱼᱟ, ᱚᱱᱮ ᱚᱱᱠᱟ᱾ ᱢᱟᱲᱟᱝ ᱢᱟᱲᱟᱝ ᱱᱟᱣᱟ ᱱᱟᱣᱟ ᱛᱤᱱ ᱡᱚᱦᱚᱜ ᱯᱷᱮᱴᱤ ᱞᱤᱵᱷᱟᱨ ᱮ ᱰᱮᱵᱷᱞᱚᱯᱟ, ᱩᱱ ᱡᱚᱦᱚᱜ ᱢᱟᱲᱟᱝ ᱢᱟᱱᱮ ᱡᱚᱢ ᱵᱟᱭ ᱥᱟᱱᱟ, ᱞᱚᱥ ᱚᱯᱷ ᱟᱯᱮᱴᱟᱭᱤᱴ ᱡᱟᱦᱟᱸ ᱠᱚ ᱢᱮᱛᱟᱜᱼᱟ, ᱨᱚᱪ ᱵᱟᱭ ᱦᱤᱡᱩᱜᱼᱟ, ᱡᱚᱢ ᱵᱟᱭ ᱥᱟᱱᱟ, ᱢᱟᱱᱮ ᱡᱚᱢ ᱧᱩ ᱨᱮ ᱜᱚᱨᱚᱡᱽ ᱵᱟᱭ ᱦᱤᱡᱩᱜᱼᱟ᱾ ᱟᱨ ᱱᱚᱝᱠᱟ ᱦᱚᱸ ᱦᱩᱭᱩᱜᱼᱟ, ᱢᱟᱱᱮ ᱩᱞᱟᱹ ᱥᱟᱱᱟ, ᱨᱩᱣᱟᱹ ᱨᱩᱣᱟᱹ ᱵᱩᱡᱷᱟᱹᱜᱼᱟ, ᱢᱟᱱᱮ ᱤᱝᱞᱤᱥ ᱛᱮ ᱡᱟᱦᱟᱸ ᱠᱚ ᱢᱮᱱᱟ ᱯᱷᱤᱞᱤᱝ ᱥᱤᱠ ᱮᱱᱰ ᱵᱷᱚᱢᱤᱴᱤᱝ, ᱨᱩᱣᱟᱹ ᱨᱩᱣᱟᱹ ᱵᱤᱱ ᱵᱩᱡᱷᱟᱹᱣᱟ, ᱟᱨ ᱵᱟᱝᱠᱷᱟᱱ ᱩᱞᱟᱹ ᱩᱞᱟᱹ ᱥᱟᱱᱟ ᱮᱦᱚᱵ᱾ ᱚᱱᱟ ᱥᱟᱶᱛᱮ ᱣᱮᱴ ᱞᱚᱥ ᱢᱮᱱᱟᱜᱼᱟ, ᱦᱚᱲᱮᱢ ᱢᱚᱨᱟ ᱫᱟᱲᱮᱭᱟᱜᱼᱟ ᱯᱷᱮᱴᱤ ᱞᱤᱵᱷᱟᱨ ᱛᱮ, ᱱᱚᱣᱟ ᱦᱚᱸ ᱣᱮᱴ ᱞᱚᱥ ᱥᱮᱫ ᱪᱟᱞᱟᱣ ᱫᱟᱲᱮᱭᱟᱜᱼᱟ᱾ ᱟᱨ ᱵᱟᱝᱠᱷᱟᱱ ᱱᱚᱝᱠᱟ ᱦᱚᱸ ᱦᱩᱭᱩᱜᱼᱟ, ᱢᱟᱱᱮ ᱴᱟᱭᱟᱨᱰᱱᱮᱥ, ᱞᱟᱸᱜᱟᱭ ᱵᱩᱡᱷᱟᱹᱣᱟ, ᱨᱩᱣᱟᱹ ᱨᱩᱣᱟᱹ ᱢᱟᱭ ᱵᱩᱡᱷᱟᱹᱣᱟ, ᱟᱨ ᱩᱞᱟᱹ ᱩᱞᱟᱹᱭ ᱵᱩᱡᱷᱟᱹᱣᱟ, ᱨᱩᱣᱟᱹ ᱨᱩᱣᱟᱹᱭ ᱵᱩᱡᱷᱟᱹᱣᱟ, ᱣᱮᱴ ᱞᱚᱥ ᱦᱩᱭ ᱫᱟᱲᱮᱭᱟᱜᱼᱟ᱾ ᱟᱨ ᱣᱮᱴ ᱞᱚᱥ ᱥᱟᱶᱛᱮ ᱴᱟᱭᱟᱨᱰᱱᱮᱥ, ᱢᱟᱱᱮ ᱟᱹᱰᱤ ᱥᱚᱸᱜᱮ ᱞᱟᱸᱜᱟᱜᱼᱟᱭ, ᱠᱟᱹᱡ ᱫᱷᱟᱨᱟ ᱫᱟᱬᱟ ᱵᱟᱲᱟ ᱠᱚᱛᱮ ᱜᱮ, ᱥᱩᱨ ᱠᱚᱨᱮ ᱜᱮ ᱫᱟᱬᱟ ᱵᱟᱲᱟ ᱠᱚᱛᱮ ᱜᱮ, ᱢᱟᱱᱮ ᱡᱚᱛᱚ ᱵᱚᱰᱤ ᱯᱮᱱ ᱠᱚ ᱦᱩᱭᱩᱜᱼᱟ, ᱡᱚᱛᱚᱣᱟᱜ ᱢᱟᱱᱮ ᱟᱱᱤᱡᱤ ᱵᱩᱡᱷᱟᱹᱣᱟᱭ, ᱠᱷᱟᱥ ᱠᱚᱨᱮ ᱯᱷᱮᱴᱤ ᱞᱤᱵᱷᱟᱨ ᱨᱮ᱾ ᱱᱚᱣᱟ ᱯᱷᱮᱴᱤ ᱞᱤᱵᱷᱟᱨ ᱵᱟᱨ ᱯᱨᱚᱠᱟᱨ, ᱢᱤᱫᱴᱤᱡ ᱦᱩᱭᱱᱟ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱟᱨ ᱢᱤᱫᱴᱤᱡ ᱦᱩᱭᱱᱟ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ᱾ ᱢᱟᱱᱮ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱫᱚ ᱚᱱᱟ ᱠᱚ ᱢᱮᱛᱟᱜᱼᱟ, ᱡᱟᱦᱟᱸ ᱡᱮ ᱟᱞᱠᱳᱦᱚᱞ ᱫᱚ ᱱᱟᱦᱟᱜ ᱱᱚᱰᱮ ᱫᱚ ᱯᱟᱹᱨᱣᱟᱹ ᱧᱩ, ᱱᱤᱥᱟᱹ, ᱦᱟᱺᱰᱤ ᱯᱟᱹᱨᱣᱟᱹ ᱧᱩ ᱨᱮᱱᱟᱜ ᱫᱚ ᱟᱞᱠᱳᱦᱚᱞᱤᱠ ᱵᱚ ᱢᱮᱛᱟᱜ ᱠᱟᱱᱟ᱾ ᱦᱟᱺᱰᱤ ᱯᱟᱹᱨᱣᱟᱹ ᱧᱩ ᱛᱮ ᱡᱟᱦᱟᱸ ᱛᱟᱵᱚ ᱞᱟᱡ ᱨᱮ ᱪᱚᱨᱵᱤᱜᱼᱟ ᱟᱨ ᱵᱟᱝᱠᱷᱟᱱ ᱫᱚ ᱤᱛᱤᱞ ᱛᱚᱞᱚᱜᱼᱟ, ᱟᱨ ᱵᱟᱝᱠᱷᱟᱱ ᱫᱚ ᱤᱛᱤᱞ ᱪᱚᱨᱵᱤ ᱵᱟᱝ ᱟᱛᱮ ᱨᱮᱦᱚᱸ ᱚᱸᱰᱮ ᱢᱟᱱᱮ ᱡᱟᱦᱟᱱᱟᱜ ᱜᱮ ᱢᱤᱫᱴᱤᱡ ᱡᱤᱞ ᱯᱷᱩᱞᱟᱹᱜᱼᱟ, ᱢᱟᱱᱮ ᱩᱡᱩ ᱞᱮᱠᱟ ᱪᱮ ᱵᱟᱝᱠᱷᱟᱱ ᱵᱤᱥᱯᱷᱩᱴᱠᱟ ᱞᱮᱠᱟ, ᱵᱟᱝᱠᱷᱟᱱ ᱡᱟᱦᱟᱱᱟᱜ ᱜᱮ ᱟᱱᱤᱭᱩᱡᱩᱣᱟᱞ ᱜᱨᱳᱛᱷᱚᱜᱼᱟ᱾ ᱟᱹᱛᱷᱟᱹᱲᱤ ᱡᱩᱫᱤ ᱞᱤᱵᱷᱟᱨ ᱵᱷᱤᱛᱤᱨ ᱨᱮ ᱡᱟᱦᱟᱱᱟᱜ ᱜᱮ ᱦᱟᱨᱟᱜᱼᱟ, ᱵᱟᱝᱠᱷᱟᱱ ᱰᱚᱦᱮᱜᱼᱟ, ᱵᱟᱝᱠᱷᱟᱱ ᱮᱴᱠᱮᱴᱚᱬᱮ ᱯᱷᱩᱞᱟᱹᱜᱼᱟ, ᱚᱱᱟ ᱯᱟᱹᱨᱣᱟᱹ ᱧᱩ ᱛᱮ ᱡᱩᱫᱤ ᱦᱩᱭᱩᱜᱼᱟ, ᱦᱟᱺᱰᱤ ᱯᱟᱹᱨᱣᱟᱹ ᱧᱩ ᱛᱮ, ᱚᱱᱟ ᱫᱚ ᱟᱞᱠᱳᱦᱚᱞᱤᱠ ᱞᱤᱵᱷᱟᱨ ᱰᱤᱡᱤᱡᱽ ᱠᱚ ᱢᱮᱛᱟᱜ ᱠᱟᱱᱟ, ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ᱾ ᱟᱨ ᱡᱟᱦᱟᱸ ᱵᱤᱱᱟᱹ ᱯᱟᱹᱨᱣᱟᱹ ᱧᱩ ᱛᱮᱦᱚᱸ ᱟᱹᱰᱤ ᱦᱚᱲ ᱠᱚᱣᱟᱜ ᱦᱩᱭᱩᱜᱼᱟ, ᱵᱤᱱᱟᱹ ᱯᱟᱹᱨᱣᱟᱹ ᱧᱩ ᱟᱛᱮ ᱡᱟᱦᱟᱸ ᱦᱩᱭᱩᱜᱼᱟ, ᱚᱱᱟ ᱫᱚ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱠᱚ ᱢᱮᱛᱟᱜ ᱠᱟᱱᱟ᱾ ᱟᱪᱪᱷᱟ, ᱱᱤᱛᱚᱜ ᱵᱚ ᱢᱮᱱᱟ ᱵᱤᱱᱟᱹ ᱯᱟᱹᱨᱣᱟᱹ ᱧᱩ ᱟᱛᱮ ᱪᱮᱫ ᱞᱮᱠᱟᱨᱮ ᱯᱷᱮᱴᱤ ᱞᱤᱵᱷᱟᱨ ᱰᱤᱡᱤᱡᱽ ᱦᱩᱭᱩᱜᱼᱟ, ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ᱾ ᱱᱚᱣᱟ ᱡᱮᱱᱮᱴᱤᱠᱟᱞᱤ ᱦᱚᱸ ᱦᱩᱭ ᱫᱟᱲᱮᱭᱟᱜᱼᱟ᱾ ᱥᱮᱫᱟᱭ ᱠᱷᱚᱱ ᱢᱤᱫᱴᱤᱡ ᱚᱲᱟᱜ ᱨᱮ, ᱢᱤᱫᱴᱤᱡ ᱯᱚᱨᱤᱵᱟᱨ ᱨᱮ, ᱠᱷᱟᱱᱫᱟᱱ ᱨᱮ ᱚᱱᱠᱟ ᱯᱷᱮᱴᱤ ᱦᱚᱲ ᱢᱮᱱᱟᱜ ᱠᱚᱣᱟ ᱡᱮ ᱞᱤᱵᱷᱟᱨ ᱨᱮ ᱛᱟᱠᱚ ᱯᱷᱮᱴ ᱡᱚᱢᱟᱜᱼᱟ ᱟᱨ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱦᱩᱭᱩᱜᱼᱟ᱾ ᱚᱱᱟ ᱫᱚ ᱡᱮᱱᱮᱴᱤᱠᱟᱞᱤ ᱤᱱᱦᱮᱨᱤᱴᱮᱰ ᱚᱱᱠᱟ ᱦᱩᱭ ᱫᱟᱲᱮᱭᱟᱜᱼᱟ᱾ ᱟᱨ ᱵᱟᱝᱠᱷᱟᱱ ᱢᱟᱱᱮ ᱞᱟᱭᱤᱯᱷ ᱥᱴᱟᱭᱤᱞ ᱛᱟᱵᱚ ᱢᱮᱱᱟᱜᱼᱟ, ᱦᱟᱺᱰᱤ ᱯᱟᱹᱣᱨᱟᱹ ᱵᱟᱵᱚᱱ ᱧᱩᱭ ᱨᱮᱦᱚᱸ ᱞᱮᱛᱟᱲ ᱡᱤᱞ ᱦᱟᱹᱠᱩ ᱵᱚ ᱡᱚᱢᱟ ᱟᱨ ᱨᱤᱪ ᱯᱷᱩᱰ ᱵᱚ ᱡᱚᱢᱟ, ᱯᱷᱮᱴ ᱯᱷᱩᱰ ᱵᱚ ᱡᱚᱢᱟ, ᱨᱤᱪ ᱯᱷᱩᱰ ᱵᱚ ᱡᱚᱢᱟ, ᱡᱤᱞ ᱦᱟᱹᱠᱩ ᱵᱚ ᱡᱚᱢᱟ ᱟᱨ ᱰᱟᱭᱨᱤ ᱯᱷᱩᱰ ᱠᱚᱵᱚ ᱡᱚᱢᱟ᱾ ᱟᱨ ᱚᱱᱟ ᱡᱚᱢ ᱛᱩᱞᱩᱡ ᱛᱮ ᱡᱩᱫᱤ ᱟᱵᱚᱣᱟᱜ ᱯᱷᱤᱡᱤᱠᱮᱞ ᱮᱠᱥᱟᱨᱥᱟᱭᱤᱡᱽ ᱩᱱᱟᱹᱜ ᱵᱟᱭ ᱦᱩᱭᱩᱜᱼᱟ, ᱢᱟᱱᱮ ᱫᱚᱠᱟᱱ ᱴᱟᱭᱤᱯ ᱵᱤᱡᱽᱱᱮᱥ ᱠᱚ ᱛᱟᱵᱚ, ᱵᱟᱠᱷᱟᱱ ᱢᱤᱫᱴᱤᱡ ᱡᱟᱦᱟᱸ ᱨᱮᱜᱮ ᱫᱩᱲᱩᱵ ᱠᱟᱛᱮᱫ ᱠᱟᱹᱢᱤ, ᱯᱷᱤᱡᱤᱠᱮᱞ ᱤᱱᱮᱠᱴᱤᱵᱷᱤᱴᱤ ᱟᱨ sitting at a place for long time, ᱢᱤᱫᱴᱤᱡ ᱡᱟᱭᱜᱟ ᱨᱮ ᱟᱹᱰᱤ ᱜᱷᱟᱹᱲᱤᱡ ᱫᱷᱟᱹᱵᱤᱡ ᱵᱚ ᱫᱩᱲᱩᱵ ᱛᱟᱦᱮᱱᱟ ᱟᱨ ᱯᱷᱤᱡᱤᱠᱮᱞ ᱮᱠᱴᱤᱵᱷᱤᱴᱤ ᱛᱟᱵᱚ ᱩᱱᱟᱹᱜ ᱵᱟᱭ ᱛᱟᱦᱮᱱᱟ, ᱦᱟᱱᱛᱮ ᱱᱟᱛᱮ ᱫᱟᱬᱟᱱ ᱵᱟᱭ ᱦᱩᱭᱩᱜᱼᱟ, ᱦᱚᱲᱢᱚ ᱫᱩᱲᱩᱵ ᱟᱨ ᱫᱩᱲᱩᱵ, ᱚᱯᱷᱤᱥᱤᱭᱟᱞ ᱠᱟᱹᱢᱤ ᱠᱚ ᱞᱮᱠᱟ, ᱵᱮᱝᱠᱤᱝ ᱠᱟᱹᱢᱤ, ᱚᱯᱷᱤᱥᱤᱭᱟᱞ ᱠᱟᱹᱢᱤ ᱟᱨ ᱴᱮᱞᱚᱨᱤᱝ ᱠᱚ ᱟᱨ ᱵᱟᱝ ᱪᱮᱫ ᱠᱟᱹᱢᱤ ᱠᱚᱪᱚᱝ ᱟᱹᱰᱤ ᱰᱷᱮᱨ ᱛᱟᱵᱚ ᱢᱮᱱᱟᱜᱼᱟ, ᱫᱩᱲᱩᱵ ᱨᱚᱸᱜᱮ ᱜᱮ ᱜᱚᱴᱟ ᱫᱤᱱ ᱥᱮᱛᱟᱜ ᱠᱷᱚᱱ ᱟᱹᱭᱩᱵ ᱫᱷᱟᱹᱵᱤᱡ ᱫᱩᱲᱩᱵ ᱨᱚᱸᱜᱮ ᱛᱟᱦᱮᱱᱟ ᱡᱟᱦᱟᱸᱭ ᱦᱚᱲ᱾ ᱟᱨ ᱨᱤᱪ ᱯᱷᱩᱰᱮ ᱡᱚᱢᱟ ᱚᱲᱟᱜ ᱨᱮ, ᱡᱤᱞ ᱦᱟᱹᱠᱩ ᱮᱢᱟᱱ ᱛᱮᱢᱟᱱ, ᱰᱟᱭᱨᱤ ᱯᱷᱩᱰᱮ ᱡᱚᱢᱟ, ᱛᱚᱣᱟ ᱠᱚ ᱮᱢᱟᱱ ᱛᱮᱢᱟᱱ ᱠᱚ᱾ ᱮᱱᱠᱷᱟᱱ ᱱᱚᱝᱠᱟᱱᱟᱜ ᱧᱩ ᱡᱚᱢ ᱛᱮ ᱡᱟᱦᱟᱸ ᱰᱤᱡᱤᱡᱽ ᱦᱩᱭᱩᱜᱼᱟ, ᱚᱱᱟ ᱫᱚ Non alcoholic fatty liver disease ᱵᱚ ᱢᱮᱛᱟᱜᱼᱟ᱾ ᱟᱨ ᱡᱟᱦᱟᱸ ᱯᱷᱮᱴᱤ ᱞᱤᱵᱷᱟᱨ ᱰᱤᱡᱤᱡᱽ ᱦᱩᱭᱩᱜᱼᱟ ᱯᱟᱹᱨᱣᱟᱹ ᱧᱩᱛᱮ, ᱦᱟᱺᱰᱤ ᱯᱟᱹᱨᱣᱟᱹ ᱧᱩᱛᱮ, ᱚᱱᱟ ᱫᱚ ᱮᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱠᱚ ᱢᱮᱛᱟᱜᱼᱟ᱾ ᱮᱞᱠᱳᱦᱚᱞ ᱧᱩᱛᱮ ᱟᱵᱚᱣᱟᱜ ᱞᱟᱡ ᱨᱮ ᱛᱟᱵᱚ ᱟᱹᱰᱤ ᱯᱨᱚᱠᱟᱨ, ᱢᱟᱱᱮ, ᱞᱤᱵᱷᱟᱨ ᱨᱮ ᱡᱟᱹᱲᱤ ᱦᱩᱭ ᱫᱟᱲᱮᱭᱟᱜᱼᱟ, ᱟᱨ ᱵᱟᱝᱠᱷᱟᱱ ᱪᱚᱨᱵᱤ ᱡᱚᱢᱟ ᱫᱟᱲᱮᱭᱟᱜᱼᱟ, ᱟᱨ ᱵᱟᱝᱠᱷᱟᱱ ᱡᱟᱦᱟᱱᱟᱜ ᱜᱮ ᱢᱤᱫᱴᱤᱡ ᱯᱷᱩᱞᱟᱹᱣ ᱫᱟᱲᱮᱭᱟᱜᱼᱟ, ᱮᱢᱟᱱ ᱫᱟᱲᱮᱭᱟᱜᱼᱟ᱾ ᱟᱨ ᱵᱟᱝᱠᱷᱟᱱ ᱚᱱᱟ ᱰᱟᱭᱡᱮᱥᱚᱱ ᱵᱟᱭ ᱦᱩᱭ ᱴᱷᱤᱠᱚᱜ ᱠᱟᱱᱟ, ᱠᱚᱱᱥᱴᱤᱯᱮᱥᱚᱱᱚᱜ ᱠᱟᱱᱟ, ᱟᱨ ᱵᱟᱝᱠᱷᱟᱱ ᱟᱵᱚ ᱥᱴᱩᱞ ᱛᱟᱵᱚ ᱡᱩᱫᱤ ᱟᱹᱰᱤ ᱰᱷᱮᱨ ᱢᱤᱭᱩᱠᱟᱥ ᱡᱩᱫᱤ ᱠᱚᱱᱴᱮᱱ ᱮᱜᱼᱟ, ᱢᱟᱱᱮ ᱟᱵᱚᱣᱟᱜ ᱥᱴᱩᱞ, ᱢᱟᱱᱮ ᱡᱟᱦᱟᱸ ᱯᱟᱭᱠᱷᱟᱱᱟ ᱨᱮ ᱤᱡ ᱨᱮ ᱛᱟᱵᱚ ᱡᱩᱫᱤ ᱟᱹᱰᱤ ᱰᱷᱮᱨ ᱥᱩᱞᱩᱡ ᱡᱤᱱᱤᱥ ᱛᱟᱦᱮᱱ ᱠᱟᱱᱟ, ᱥᱩᱞᱩᱡ ᱢᱟᱱᱮ ᱟᱢ ᱴᱚᱠᱥᱤᱱᱥ ᱛᱟᱦᱮᱱ ᱠᱟᱱᱟ, ᱟᱢ ᱵᱤᱥ ᱛᱟᱦᱮᱱ ᱠᱟᱱᱟ ᱟᱵᱚᱣᱟᱜ ᱥᱴᱩᱞ ᱨᱮ, ᱯᱟᱭᱠᱷᱟᱱᱟ ᱨᱮ, ᱢᱟᱱᱮ ᱡᱮᱢᱚᱱ ᱚᱱᱟ ᱴᱷᱤᱠ ᱴᱟᱭᱤᱢ ᱨᱮ ᱵᱟᱭ ᱚᱰᱚᱠ ᱫᱟᱲᱮᱭᱟᱜ ᱠᱟᱱᱟ, ᱪᱤᱯᱠᱤᱞᱟ ᱛᱟᱦᱮᱱ ᱠᱟᱱᱟ, ᱟᱴᱷᱟ ᱛᱟᱦᱮᱱ ᱠᱟᱱᱟ, ᱵᱟᱝᱠᱷᱟᱱ ᱜᱚᱸᱫ ᱡᱟᱦᱟᱸ ᱵᱚᱱ ᱢᱮᱛᱟᱜ ᱠᱟᱱᱟ, ᱥᱴᱤᱠᱤ ᱥᱴᱩᱞ ᱡᱩᱫᱤ ᱛᱟᱦᱮᱱ ᱠᱟᱱᱟ ᱦᱚᱲᱢᱚ ᱨᱮ, ᱟᱨ ᱢᱟᱱᱮ ᱟᱵᱚᱣᱟᱜ ᱡᱷᱟᱲᱟ ᱯᱟᱭᱠᱷᱟᱱᱟ ᱯᱷᱚᱛᱚ ᱯᱷᱚᱛᱚ ᱛᱟᱦᱮᱱ ᱠᱟᱱᱟ, ᱥᱩᱞᱩᱡ ᱢᱮᱥᱟ ᱛᱟᱦᱮᱱ ᱠᱟᱱᱟ, ᱟᱨ ᱵᱟᱝᱠᱷᱟᱱ ᱥᱴᱤᱠᱤ ᱛᱟᱦᱮᱱ ᱠᱟᱱᱟ, ᱮᱱᱠᱷᱟᱱ ᱞᱤᱵᱷᱟᱨ ᱛᱟᱵᱚ, ᱞᱤᱵᱷᱟᱨ ᱯᱷᱮᱴ ᱰᱤᱯᱚᱡᱤᱴᱚᱜᱼᱟ, ᱞᱤᱵᱷᱟᱨ ᱨᱮ ᱯᱷᱩᱞᱟᱹᱜᱼᱟ, ᱟᱨ ᱚᱱᱟ ᱫᱚ, ᱚᱱᱟᱜᱮ ᱯᱷᱮᱴᱤ ᱞᱤᱵᱷᱟᱨ ᱰᱤᱡᱤᱡᱽ ᱠᱟᱱᱟ᱾ ᱟᱫᱚ ᱱᱚᱣᱟ ᱵᱟᱨ ᱯᱨᱚᱠᱟᱨᱟ, ᱢᱤᱫᱴᱤᱡ ᱚᱱᱟ ᱦᱟᱺᱰᱤ ᱯᱟᱹᱨᱣᱟᱹ ᱱᱤᱥᱟᱹ ᱡᱚᱢ ᱛᱮᱫᱚ ᱡᱟᱦᱟᱸ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ, ᱟᱨ ᱞᱤᱵᱷᱤᱝ ᱥᱴᱟᱭᱤᱞ, ᱨᱚᱝ ᱞᱤᱵᱷᱤᱝ ᱥᱴᱟᱭᱤᱞ ᱛᱮ, ᱢᱟᱱᱮ ᱫᱩᱲᱩᱵ ᱛᱷᱤᱨ ᱛᱟᱦᱮᱸ ᱛᱮ, ᱟᱨ ᱪᱚᱨᱵᱤ ᱡᱤᱱᱤᱥ ᱡᱚᱢ ᱛᱮ, ᱟᱨ ᱤᱛᱤᱞ ᱡᱤᱱᱤᱥ ᱡᱚᱢ ᱛᱮ, ᱟᱨ ᱵᱟᱝᱠᱷᱟᱱ ᱫᱚ ᱵᱷᱤᱴᱟᱢᱤᱱ, ᱢᱟᱱᱮ ᱟᱹᱰᱤ ᱰᱟᱭᱨᱤ ᱯᱷᱩᱰ, ᱛᱚᱣᱟ ᱠᱚ ᱮᱢᱟᱱ ᱛᱮᱢᱟᱱ ᱠᱚ ᱡᱚᱢ ᱠᱟᱛᱮᱫ, ᱡᱟᱦᱟᱸ ᱡᱚᱢ ᱮᱠᱞᱟ ᱛᱮᱜᱮ ᱵᱤᱱᱟᱹ ᱯᱟᱹᱨᱣᱟᱹ, ᱦᱟᱺᱰᱤ ᱯᱟᱹᱨᱣᱟᱹ ᱛᱮ ᱚᱱᱟ ᱞᱤᱵᱷᱟᱨ ᱰᱤᱡᱤᱡᱽ ᱡᱟᱦᱟᱸ ᱦᱩᱭᱩᱜᱼᱟ, ᱯᱷᱮᱴᱤ ᱞᱤᱵᱷᱟᱨ ᱰᱤᱡᱤᱡᱽ, ᱚᱱᱟ ᱫᱚ non alcoholic fatty liver disease, ᱟᱨ ᱡᱟᱦᱟᱸ ᱦᱟᱺᱰᱤ ᱯᱟᱹᱨᱣᱟᱹ ᱧᱩ ᱛᱮ ᱱᱤᱥᱟᱹ ᱛᱮ ᱛᱟᱵᱚ ᱦᱩᱭᱩᱜᱼᱟ, ᱚᱱᱟ ᱫᱚ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱠᱚ ᱢᱮᱛᱟᱜ ᱠᱟᱱᱟ᱾ Non alcoholic fatty liver disease ᱫᱚ ᱚᱸᱰᱮ ᱵᱟᱨ ᱯᱨᱚᱠᱟᱨ ᱛᱟᱦᱮᱱ ᱠᱟᱱᱟ᱾ Non alcoholic fatty liver disease ᱢᱤᱫᱴᱤᱡ ᱚᱱᱟ non alcoholic fatty liver disease, ᱢᱟᱱᱮ ᱯᱷᱮᱴᱤ ᱞᱤᱵᱷᱟᱨ ᱰᱤᱡᱤᱡᱽ ᱡᱟᱦᱟᱸ ᱪᱮ ᱱᱚᱱ ᱟᱞᱠᱳᱦᱚᱞᱤᱠ ᱛᱟᱦᱮᱱ ᱠᱟᱱᱟ, ᱚᱱᱟ ᱟᱨᱦᱚᱸ ᱚᱸᱰᱮ ᱵᱟᱨᱭᱟ ᱠᱞᱟᱥᱤᱯᱷᱟᱭ ᱟᱠᱟᱱᱟ, ᱵᱟᱨ ᱜᱨᱩᱯ ᱟᱠᱟᱱᱟ᱾ ᱢᱤᱫᱴᱤᱡ fatty liver disease or non alcoholic fatty liver disease, ᱟᱨ ᱢᱤᱫᱴᱤᱡ ᱦᱮᱱᱟᱜ ᱟᱨ ᱢᱤᱫᱴᱤᱡ ᱦᱩᱭᱩᱜ ᱠᱟᱱᱟ ᱱᱚᱱ ᱮᱞᱠᱳᱦᱚᱞᱤᱠ ᱥᱴᱤᱴᱳᱦᱮᱯᱟᱴᱟᱭᱴᱤᱥ, ᱢᱟᱱᱮ non alcoholic fatty liver disease ᱫᱚ ᱵᱟᱨ ᱯᱨᱚᱠᱟᱨᱟ, simple non alcoholic fatty liver disease ᱟᱨ ᱢᱤᱫᱴᱤᱡ ᱦᱩᱭᱱᱟ ᱱᱚᱱ ᱮᱞᱠᱳᱦᱚᱞᱤᱠ ᱥᱴᱤᱴᱳᱦᱮᱯᱟᱴᱟᱭᱴᱤᱥ᱾ ᱛᱚ ᱱᱚᱱ ᱮᱞᱠᱳᱦᱚᱞᱤᱠ ᱨᱮ ᱵᱟᱨᱭᱟ ᱵᱚ ᱢᱮᱱ ᱠᱮᱜᱼᱟ, simple fatty liver. Simple fatty liver ᱫᱚ ᱚᱱᱟ ᱠᱚ ᱢᱮᱛᱟᱜ ᱠᱟᱱᱟ, ᱯᱷᱮᱴ ᱢᱮᱱᱟᱜᱼᱟ, ᱩᱱᱟᱹᱜ ᱵᱟᱹᱲᱛᱤ ᱟᱛᱮ ᱦᱚᱸ ᱵᱟᱝᱟ, ᱡᱟᱦᱟᱸ ᱠᱷᱟᱹᱛᱤᱨ ᱛᱮ ᱪᱮ ᱞᱤᱵᱷᱟᱨ ᱨᱮᱱᱟᱜ ᱠᱳᱱᱳ ᱞᱚᱥ ᱵᱟᱭ ᱦᱩᱭᱩᱜᱼᱟ, ᱞᱤᱵᱷᱟᱨ ᱱᱚᱨᱢᱟᱞ ᱮ ᱯᱷᱟᱝᱥᱚᱱᱟ, ᱵᱟᱴ ᱞᱤᱵᱷᱟᱨ ᱨᱮ ᱯᱷᱮᱴ ᱛᱟᱦᱮᱱᱟ, ᱚᱱᱟ ᱫᱚ ᱥᱤᱢᱯᱟᱞ ᱯᱷᱮᱴᱤ ᱞᱤᱵᱷᱟᱨ ᱠᱚ ᱢᱮᱛᱟᱜ ᱠᱟᱱᱟ᱾ ᱟᱨ ᱡᱩᱫᱤ ᱞᱤᱵᱷᱟᱨ ᱨᱮ ᱯᱷᱮᱴ ᱛᱟᱦᱮᱱᱟ ᱟᱨ ᱡᱩᱫᱤ ᱞᱤᱵᱷᱟᱨ ᱰᱤᱥᱯᱷᱟᱝᱥᱚᱱ ᱮᱜᱼᱟᱭ, ᱮᱱᱠᱷᱟᱱ ᱚᱱᱟ ᱫᱚᱠᱚ ᱢᱮᱛᱟᱜ ᱠᱟᱱᱟ non alcoholic fatty liver disease. ᱟᱨ ᱡᱩᱫᱤ ᱟᱡᱟᱜ ᱯᱷᱟᱝᱥᱚᱱ ᱨᱮ ᱰᱤᱥᱴᱟᱨᱵᱮᱱᱥ ᱵᱟᱭ ᱦᱩᱭᱩᱜ ᱠᱟᱱᱟ, ᱮᱱᱠᱷᱟᱱ ᱥᱤᱢᱯᱟᱞ ᱯᱷᱮᱴᱤ ᱞᱤᱵᱷᱟᱨ ᱠᱚ ᱢᱮᱛᱟᱜ ᱠᱟᱱᱟ᱾ ᱟᱨ ᱡᱟᱦᱟᱸ ᱵᱚ ᱢᱮᱛᱟᱜ ᱠᱟᱱᱟ ᱱᱚᱱ ᱮᱞᱠᱳᱦᱚᱞᱤᱠ ᱥᱴᱤᱴᱳᱦᱮᱯᱟᱴᱟᱭᱴᱤᱥ, ᱚᱱᱟ ᱫᱚ ᱱᱚᱝᱠᱟᱱ ᱰᱤᱡᱤᱡᱽ ᱠᱟᱱᱟ, ᱚᱱᱟ ᱞᱤᱵᱷᱟᱨ ᱵᱷᱤᱛᱟᱹᱨ ᱨᱮ ᱤᱱᱯᱷᱞᱮᱢᱚᱜᱼᱟ᱾ ᱤᱱᱯᱷᱞᱮᱢ ᱢᱟᱱᱮ ᱡᱚᱞᱚᱱ ᱦᱩᱭᱩᱜᱼᱟ, ᱩᱦᱩᱭ ᱩᱦᱩᱭ ᱡᱚᱞᱚᱱ ᱦᱩᱭᱩᱜᱼᱟ ᱞᱤᱵᱷᱟᱨ ᱨᱮ, ᱢᱟᱱᱮ ᱟᱛᱟᱨᱚᱜ ᱠᱟᱱ ᱞᱮᱠᱟ ᱵᱩᱡᱷᱟᱹᱜᱼᱟ᱾ ᱚᱱᱟ ᱥᱟᱶᱛᱮ ᱞᱤᱵᱷᱟᱨ ᱰᱤᱥᱯᱷᱟᱝᱥᱚᱱ ᱦᱩᱭᱩᱜᱼᱟ, ᱞᱤᱵᱷᱟᱨ ᱵᱮᱥ ᱴᱷᱤᱠ ᱵᱟᱭ ᱠᱟᱹᱢᱤᱭᱟ᱾ ᱚᱱᱟ ᱥᱟᱶᱛᱮ ᱢᱟᱱᱮ ᱞᱤᱵᱷᱟᱨ ᱨᱮ ᱯᱷᱮᱴ ᱦᱚᱸ ᱰᱤᱯᱚᱡᱤᱴ ᱠᱚᱜᱼᱟ᱾ ᱯᱷᱮᱴ ᱟᱨ ᱤᱱᱯᱷᱞᱮᱢᱮᱥᱚᱱ, ᱡᱚᱞᱚᱱ ᱡᱟᱦᱟᱸ ᱠᱚ ᱢᱮᱛᱟᱜᱼᱟ, ᱱᱚᱣᱟ ᱡᱟᱦᱟᱸ ᱞᱤᱵᱷᱟᱨ ᱰᱤᱡᱤᱡᱽ, ᱱᱚᱣᱟ ᱞᱤᱵᱷᱟᱨ ᱨᱮ ᱱᱚᱣᱟ ᱤᱱᱯᱷᱞᱮᱢᱮᱥᱚᱱ ᱥᱟᱶᱛᱮ ᱯᱷᱮᱴ ᱛᱟᱦᱮᱸ ᱟᱛᱮ ᱞᱤᱵᱷᱟᱨ ᱰᱤᱥᱯᱷᱟᱝᱥᱚᱱ ᱦᱩᱭ ᱞᱮᱱᱠᱷᱟᱱ ᱱᱚᱣᱟ ᱫᱚ ᱱᱚᱱ ᱮᱞᱠᱳᱦᱚᱞᱤᱠ ᱥᱴᱤᱴᱳᱦᱮᱯᱟᱴᱟᱭᱴᱤᱥ ᱠᱚ ᱢᱮᱛᱟᱜ ᱠᱟᱱᱟ᱾ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱫᱚ ᱚᱱᱟ ᱠᱚ ᱢᱮᱛᱟᱜ ᱠᱟᱱᱟ, ᱡᱟᱦᱟᱸᱭ ᱢᱟᱹᱱᱢᱤ ᱮᱠᱥᱮᱥ ᱯᱟᱹᱨᱣᱟᱹ ᱧᱩ ᱟᱛᱮ ᱟᱡᱟᱜ ᱞᱤᱵᱷᱟᱨ ᱨᱮ ᱭᱟ ᱛᱚ ᱡᱟᱦᱟᱱᱟᱜ ᱜᱮ ᱢᱤᱫᱴᱤᱡ ᱥᱣᱮᱞᱤᱝ ᱮ ᱰᱮᱵᱷᱞᱚᱯᱟ, ᱯᱷᱩᱞᱟᱹᱜᱼᱟ, ᱭᱟ ᱯᱷᱮᱴ ᱰᱤᱯᱚᱡᱤᱴᱚᱜᱼᱟ, ᱭᱟ ᱡᱟᱦᱟᱱᱟᱜ ᱜᱮ, ᱢᱟᱱᱮ ᱟᱹᱰᱤ ᱯᱨᱚᱠᱟᱨ ᱴᱚᱠᱥᱤᱱᱥ ᱰᱤᱯᱚᱡᱤᱴᱚᱜᱼᱟ ᱮᱞᱠᱳᱦᱚᱞ ᱧᱩᱛᱮ, ᱮᱱᱠᱷᱟᱱ ᱚᱱᱟ ᱫᱚᱠᱚ ᱢᱮᱛᱟᱜᱼᱟ ᱮᱞᱠᱳᱦᱚᱞᱤᱠ ᱯᱷᱮᱴᱤ ᱞᱤᱵᱷᱟᱨ ᱰᱤᱡᱤᱡᱽ᱾ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ, ᱱᱚᱣᱟ ᱫᱚ, ᱱᱚᱣᱟ ᱨᱤᱵᱷᱟᱨᱥ ᱫᱚ ᱠᱟᱹᱡ, ᱨᱤᱵᱷᱟᱨᱥ ᱢᱟᱱᱮ ᱵᱮᱥ ᱨᱩᱣᱟᱹᱲᱚᱜ ᱫᱚ ᱠᱟᱹᱡ ᱟᱸᱴ ᱫᱷᱟᱨᱟ ᱜᱮᱭᱟ, ᱟᱡᱟᱜ ᱞᱟᱭᱤᱯᱷ ᱥᱴᱟᱭᱤᱞ ᱪᱮᱧᱡᱽ ᱯᱟᱲᱟᱜᱼᱟ᱾ ᱟᱨ ᱟᱭᱩᱨᱵᱮᱫᱤᱠ ᱨᱟᱱ ᱤᱭᱩᱡᱽ ᱞᱮᱠᱷᱟᱱ ᱢᱮᱠᱥᱤᱢᱟᱢ ᱪᱟᱱᱥᱮᱥ ᱢᱮᱱᱟᱜᱼᱟ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱵᱮᱥᱚᱜ ᱵᱟᱠᱷᱨᱟ᱾ ᱟᱨ ᱵᱟᱝᱠᱷᱟᱱ ᱢᱮᱰᱤᱠᱮᱞ ᱮᱞᱳᱯᱟᱛᱷᱤᱠ ᱥᱤᱥᱴᱮᱢ ᱛᱮ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱫᱚ ᱚᱱᱠᱟ ᱴᱨᱤᱴᱢᱮᱱᱴ ᱥᱤᱥᱴᱮᱢ ᱛᱮ ᱩᱱᱟᱹᱜ ᱵᱟᱹᱱᱩᱜᱼᱟ᱾ ᱟᱨ ᱱᱚᱣᱟ ᱫᱚ ᱟᱠᱚ ᱱᱮᱜᱽᱞᱮᱠᱴ ᱫᱷᱟᱨᱟᱭᱟᱠᱚ, ᱢᱟᱭᱤᱱᱰ ᱩᱱᱟᱹᱜ ᱵᱟᱠᱚ ᱠᱷᱮᱲᱟᱣᱟ᱾ ᱵᱟᱫ ᱵᱟᱹᱠᱤ ᱦᱩᱭᱱᱟ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ᱾ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱫᱚ ᱡᱟᱦᱟᱸᱭ ᱦᱚᱲ ᱫᱤᱱᱜᱮ ᱦᱟᱺᱰᱤ ᱯᱟᱹᱨᱣᱟᱹᱭ ᱧᱩᱭᱟ, ᱩᱱᱤ ᱦᱚᱲ ᱦᱟᱺᱰᱤ ᱯᱟᱹᱨᱣᱟᱹ ᱧᱩᱭ ᱵᱚᱱᱫ ᱞᱮᱠᱷᱟᱱ ᱟᱡ ᱟᱡ ᱛᱮᱦᱚᱸ ᱚᱴᱳᱢᱮᱴᱤᱠᱮᱞᱤ ᱦᱚᱸ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱢᱟᱱᱮ ᱵᱮᱥ ᱨᱩᱣᱟᱹᱲᱚᱜᱼᱟ ᱟᱨ ᱦᱚᱲ ᱨᱤᱵᱷᱟᱨᱥ ᱨᱩᱣᱟᱹᱲᱚᱜᱼᱟ ᱛᱟᱭ ᱯᱨᱚᱵᱞᱮᱢ, ᱢᱟᱱᱮ ᱴᱷᱤᱠ ᱨᱩᱣᱟᱹᱲᱚᱜᱼᱟ᱾ ᱛᱟᱯᱚᱨᱮ ᱱᱚᱣᱟ ᱞᱤᱵᱷᱟᱨ ᱰᱤᱡᱤᱡᱽ ᱡᱟᱦᱟᱸ ᱢᱮᱱᱟᱜᱼᱟ, ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ ᱟᱨ ᱱᱚᱱ ᱟᱞᱠᱳᱦᱚᱞᱤᱠ ᱯᱷᱮᱴᱤ ᱞᱤᱵᱷᱟᱨ ᱰᱤᱡᱤᱡᱽ, ᱱᱚᱣᱟ ᱡᱩᱫᱤ ᱴᱷᱤᱠ ᱴᱟᱭᱤᱢ ᱨᱮ ᱵᱟᱭ ᱨᱟᱱ ᱞᱮᱱᱠᱷᱟᱱ, ᱛᱟᱭᱱᱚᱢ ᱢᱳᱥᱴ ᱥᱤᱨᱤᱭᱟᱥ, ᱢᱟᱱᱮ ᱠᱚᱢᱯᱞᱤᱠᱮᱴᱮᱰ ᱪᱟᱵᱟᱜᱼᱟ᱾ ᱟᱨ ᱱᱚᱣᱟ ᱨᱮᱱᱟᱜ ᱠᱚᱢᱯᱞᱤᱠᱮᱥᱚᱱ ᱵᱟᱲᱦᱟᱜᱼᱟ, ᱞᱟᱥᱴ ᱨᱮ ᱞᱤᱵᱷᱟᱨ ᱥᱟᱭᱨᱳᱥᱤᱥ ᱦᱩᱭᱩᱜᱼᱟ᱾ ᱟᱨ ᱞᱤᱵᱷᱟᱨ ᱥᱟᱭᱨᱳᱥᱤᱥ ᱫᱚ ᱦᱩᱭᱱᱟ, ᱱᱚᱣᱟ ᱫᱚ ᱠᱟᱹᱡ ᱥᱤᱨᱤᱭᱟᱥ ᱥᱴᱮᱡᱽ ᱠᱟᱱᱟ᱾ ᱟᱨ ᱡᱟᱦᱟᱸ ᱥᱴᱮᱡᱽ ᱨᱮ ᱟᱵᱚ ᱞᱤᱵᱷᱟᱨ ᱨᱮᱱ ᱦᱮᱞᱫᱤ ᱴᱤᱥᱩ ᱠᱚ, ᱩᱱᱠᱩ ᱠᱚ ᱪᱟᱵᱟ ᱤᱫᱤᱭᱟ᱾ ᱦᱮᱞᱫᱤ ᱴᱤᱥᱩ ᱡᱟᱭᱜᱟ ᱨᱮ ᱥᱠᱟᱨ ᱴᱤᱥᱩ ᱠᱚ ᱨᱤᱯᱞᱮᱥᱚᱜᱼᱟ᱾ ᱥᱠᱟᱨ ᱴᱤᱥᱩ ᱢᱟᱱᱮ ᱡᱟᱦᱟᱸᱭ ᱴᱤᱥᱩ ᱞᱤᱵᱷᱟᱨ ᱨᱮᱱ ᱜᱷᱟᱣ ᱟᱠᱟᱱᱟ ᱠᱚ, ᱵᱮᱡᱮᱞ ᱵᱮᱡᱮᱞ ᱟᱠᱟᱱᱟ ᱠᱚ, ᱟᱨ ᱰᱮᱢᱮᱡᱽ ᱴᱤᱥᱩ, ᱠᱟᱴ ᱢᱟᱱᱮ ᱡᱟᱦᱟᱸᱭ ᱠᱚ ᱴᱤᱥᱩ ᱠᱚ ᱢᱟᱱᱮ ᱜᱷᱟᱣ ᱟᱠᱟᱱᱟ ᱠᱚ, ᱩᱱᱠᱩ ᱴᱤᱥᱩ ᱠᱚ ᱨᱤᱯᱞᱮᱥᱚᱜᱼᱟ, ᱚᱸᱰᱮ ᱠᱚ ᱯᱮᱨᱮᱡᱚᱜᱼᱟ᱾ ᱟᱨ ᱦᱮᱞᱫᱤ ᱴᱤᱥᱩ, ᱞᱤᱵᱷᱟᱨ ᱨᱮᱱ ᱦᱮᱞᱫᱤ ᱴᱤᱥᱩ ᱫᱚᱠᱚ ᱪᱟᱵᱟ ᱤᱫᱤᱜᱼᱟ, ᱵᱚᱫᱚᱞ ᱤᱫᱤᱭᱟᱠᱚ᱾ ᱚᱱᱟ ᱥᱴᱮᱡᱽ ᱛᱮ ᱦᱮᱡ ᱞᱮᱱᱠᱷᱟᱱ ᱚᱱᱟ ᱥᱴᱮᱡᱽ ᱫᱚ ᱦᱩᱭᱱᱟ ᱢᱳᱥᱴ ᱥᱤᱨᱤᱭᱟᱥ ᱥᱴᱮᱡᱽ, ᱱᱚᱣᱟ ᱫᱚᱠᱚ ᱢᱮᱛᱟᱜᱼᱟ ᱞᱤᱵᱷᱟᱨ ᱥᱟᱭᱨᱳᱥᱤᱥ᱾ ᱞᱤᱵᱷᱟᱨ ᱥᱟᱭᱨᱳᱥᱤᱥ ᱦᱩᱭ ᱞᱮᱱᱠᱷᱟᱱ ᱢᱩᱪᱟᱹᱫ ᱨᱮᱫᱚ ᱱᱚᱣᱟ ᱫᱚ ᱞᱤᱵᱷᱟᱨ ᱯᱷᱮᱞᱚᱨ ᱨᱮ ᱦᱤᱡᱩᱜ ᱠᱟᱱᱟ᱾ ᱢᱟᱱᱮ ᱞᱤᱵᱷᱟᱨ ᱥᱟᱭᱨᱳᱥᱤᱥ ᱦᱩᱭ ᱞᱮᱱᱠᱷᱟᱱ ᱚᱱᱟ ᱥᱴᱮᱡᱽ ᱫᱚᱠᱚ ᱢᱮᱛᱟᱜ ᱠᱟᱱᱟ ᱞᱤᱵᱷᱟᱨ ᱯᱷᱮᱞᱚᱨ᱾ ᱟᱨ ᱞᱤᱵᱷᱟᱨ ᱯᱷᱮᱞᱚᱨ ᱦᱩᱭ ᱞᱮᱱᱠᱷᱟᱱ ᱛᱤᱱᱟᱹᱜ ᱜᱟᱱ ᱱᱚᱣᱟ ᱥᱟᱭᱨᱳᱥᱤᱥ ᱥᱴᱮᱡᱽ ᱨᱮ, liver cirrhosis stage or liver failure ᱨᱮ ᱛᱤᱱᱟᱹᱜ ᱜᱟᱱ ᱥᱤᱢᱴᱚᱢᱥ ᱮ ᱫᱮᱠᱷᱟᱣᱟ, ᱚᱱᱟ ᱥᱤᱢᱴᱚᱢᱥ ᱠᱚ ᱵᱷᱤᱛᱟᱹᱨ ᱨᱮ ᱦᱩᱭᱱᱟ ᱢᱟᱱᱮ ᱤᱪᱤ ᱥᱠᱤᱱ, ᱟᱵᱚ ᱪᱟᱢᱲᱟ ᱠᱚᱨᱮ ᱛᱟᱵᱚ ᱠᱷᱩᱡᱞᱟᱦᱟᱴ ᱦᱩᱭᱩᱜᱼᱟ, ᱟᱨ ᱵᱟᱝᱠᱷᱟᱱ ᱫᱚ ᱥᱠᱤᱱ ᱨᱮ ᱪᱮᱧᱡᱽ ᱤᱱ ᱥᱠᱤᱱ, ᱢᱟᱱᱮ ᱥᱠᱤᱱ ᱨᱮ ᱪᱮᱧᱡᱽ ᱦᱩᱭᱩᱜᱼᱟ, ᱵᱟᱵᱟᱛᱟ, ᱟᱨ ᱵᱟᱝᱠᱷᱟᱱ ᱫᱚ ᱵᱞᱟᱥᱤᱝ ᱚᱨ ᱵᱞᱤᱰᱤᱝ, ᱢᱟᱱᱮ ᱪᱮᱫ ᱪᱤᱠᱟᱹᱜᱼᱟ, ᱡᱟᱦᱟᱸ ᱨᱮᱜᱮ ᱵᱞᱤᱰᱤᱝ ᱦᱩᱭᱩᱜᱼᱟ, ᱵᱞᱤᱰᱤᱝ ᱰᱤᱥᱚᱨᱰᱟᱨ ᱠᱚ ᱦᱩᱭᱩᱜᱼᱟ, ᱵᱟᱭ ᱠᱚᱱᱴᱨᱳᱞᱚᱜᱼᱟ ᱢᱚᱪᱟ ᱠᱚᱨᱮ ᱠᱷᱚᱱ, ᱟᱨ ᱵᱟᱝᱠᱷᱟᱱ ᱡᱟᱦᱟᱸ ᱡᱟᱦᱟᱸ ᱡᱟᱭᱜᱟ ᱠᱚᱨᱮ ᱠᱷᱚᱱ ᱵᱞᱤᱰᱤᱝ ᱦᱩᱭᱩᱜ ᱨᱮᱱᱟᱜ ᱪᱟᱱᱥᱮᱥ ᱢᱮᱱᱟᱜᱼᱟ, ᱵᱟᱦᱟᱨ ᱦᱚᱨ ᱠᱚᱛᱮ, ᱢᱚᱪᱟ ᱦᱚᱨ ᱠᱚᱛᱮ, ᱢᱩ ᱦᱚᱨ ᱠᱚᱛᱮ, ᱡᱟᱦᱟᱱᱟᱜ ᱜᱮ ᱠᱟᱹᱡ ᱢᱟᱱᱮ ᱢᱟᱭᱟᱝ ᱚᱰᱚᱠᱚᱜ ᱡᱟᱭᱜᱟ ᱡᱟᱦᱟᱸ ᱠᱚᱨᱮ ᱜᱮ ᱢᱮᱱᱟᱜᱼᱟ ᱪᱟᱱᱥᱮᱥ, ᱢᱟᱱᱮ ᱥᱚᱨᱥ, ᱚᱱᱟ ᱠᱚᱨᱮ ᱢᱟᱭᱟᱝ ᱠᱚᱱᱴᱨᱳᱞ ᱵᱟᱭ ᱠᱚᱱᱴᱨᱳᱞᱚᱜᱼᱟ, ᱵᱞᱤᱰᱤᱝ ᱰᱤᱥᱚᱨᱰᱟᱨ ᱮᱦᱚᱵᱚᱜᱼᱟ᱾ ᱚᱱᱟ ᱥᱟᱶᱛᱮ ᱪᱮᱫ ᱪᱤᱠᱟᱹᱜᱼᱟ, ᱞᱤᱵᱷᱟᱨ ᱥᱟᱭᱨᱳᱥᱤᱥ ᱦᱩᱭ ᱞᱮᱱᱠᱷᱟᱱ ᱢᱮᱢᱳᱨᱤ ᱯᱨᱚᱵᱞᱮᱢ ᱦᱩᱭᱩᱜᱼᱟ᱾ ᱢᱤᱫ ᱦᱚᱲ ᱡᱟᱦᱟᱸ ᱛᱤᱱᱟᱹᱜ ᱢᱮᱢᱳᱨᱤ ᱛᱟᱭ ᱛᱟᱦᱮᱱᱟ, ᱩᱭᱦᱟᱹᱨ ᱫᱟᱲᱮ ᱛᱟᱭ ᱠᱚᱢ ᱤᱫᱤᱜᱼᱟ, ᱠᱷᱟᱴᱚ ᱤᱫᱤᱜᱼᱟ, ᱩᱭᱦᱟᱹᱨ ᱥᱚᱠᱛᱤ ᱵᱟᱭ ᱦᱤᱡᱩᱜᱼᱟ᱾ ᱟᱨ ᱵᱟᱝᱠᱷᱟᱱ ᱠᱚᱱᱯᱷᱤᱭᱩᱡᱚᱱ ᱦᱩᱭᱩᱜᱼᱟ, ᱚᱠᱟ ᱡᱤᱱᱤᱥ ᱤᱧ ᱠᱟᱹᱢᱤ ᱠᱮᱜᱼᱟ ᱪᱮ ᱵᱟᱹᱧ ᱠᱟᱹᱢᱤ ᱠᱮᱜᱼᱟ, ᱚᱠᱟᱧ ᱨᱚᱲ ᱠᱮᱜᱼᱟ ᱪᱮ ᱵᱟᱹᱧ ᱨᱚᱲ ᱠᱮᱜᱼᱟ, ᱚᱠᱚᱭ ᱦᱚᱲ ᱵᱟᱵᱚ ᱩᱨᱩᱢ ᱫᱟᱲᱮᱭᱟᱭᱟ, ᱢᱟᱱᱮ ᱱᱩᱭ ᱠᱟᱱᱟᱭ ᱪᱮ ᱩᱱᱤ ᱠᱟᱱᱟᱭ, ᱱᱚᱣᱟ ᱠᱚ ᱢᱮᱛᱟᱜ ᱠᱟᱱᱟ ᱠᱚᱱᱯᱷᱤᱭᱩᱡᱚᱱ᱾ ᱚᱱᱟ ᱥᱟᱶᱛᱮ ᱢᱟᱱᱮ ᱜᱚᱴᱟ ᱦᱚᱲᱢᱚ ᱯᱷᱩᱞᱟᱹᱜ ᱨᱮᱱᱟᱜ ᱪᱟᱱᱥ ᱢᱮᱱᱟᱜᱼᱟ, ᱛᱤ ᱠᱟᱴᱟ ᱯᱷᱩᱞᱟᱹᱜᱼᱟ, ᱢᱮᱫᱦᱟ ᱯᱷᱩᱞᱟᱹᱜᱼᱟ, ᱟᱨ ᱡᱟᱭᱜᱟ ᱡᱟᱭᱜᱟ ᱥᱣᱮᱞᱤᱝ ᱚᱨ ᱟᱥᱟᱭᱤᱴᱥ ᱚᱨ ᱢᱟᱱᱮ ᱚᱭᱰᱮᱢᱟ ᱡᱟᱦᱟᱸ ᱠᱚ ᱢᱮᱛᱟᱜ ᱠᱟᱱᱟ, ᱚᱱᱟ ᱦᱩᱭᱱᱟ, ᱢᱟᱱᱮ ᱱᱚᱣᱟ ᱡᱟᱸᱜᱟ ᱠᱚᱨᱮ ᱟᱨ ᱵᱟᱝ ᱛᱷᱚᱯᱟ ᱠᱚᱨᱮ ᱱᱚᱣᱟ ᱯᱷᱩᱞᱟᱹᱜᱼᱟ, ᱦᱮᱸ ᱪᱮ᱾ ᱟᱨ ᱚᱱᱟ ᱥᱟᱶᱛᱮ ᱞᱤᱵᱷᱟᱨ ᱥᱟᱭᱨᱳᱥᱤᱥ ᱦᱩᱭ ᱞᱮᱱᱠᱷᱟᱱ ᱵᱞᱚᱴᱤᱝ ᱦᱩᱭᱩᱜᱼᱟ᱾ ᱵᱞᱚᱴᱤᱝ ᱢᱟᱱᱮ ᱞᱟᱡ ᱵᱷᱤᱛᱟᱹᱨ ᱨᱮ ᱦᱚᱭᱚᱝ ᱛᱟᱵᱚ ᱜᱮᱥ ᱡᱟᱢᱚᱜᱼᱟ, ᱡᱟᱢᱟᱜᱼᱟ ᱟᱨ ᱜᱩᱨᱞᱟᱹ ᱜᱩᱨᱞᱤᱜᱼᱟ, ᱢᱟᱱᱮ ᱟᱱᱤᱡᱤ ᱵᱚ ᱵᱩᱡᱷᱟᱹᱣᱟ, ᱞᱟᱡ ᱯᱷᱩᱞᱟᱹᱣ ᱨᱮᱜᱮ ᱛᱟᱦᱮᱱᱟ᱾ ᱚᱱᱟ ᱥᱴᱮᱡᱽ ᱫᱚᱠᱚ ᱢᱮᱛᱟᱜ ᱠᱟᱱᱟ ᱵᱞᱳᱴᱤᱝ᱾ ᱟᱨ ᱞᱟᱥᱴ ᱨᱮ, ᱢᱩᱪᱟᱹᱫ ᱨᱮ ᱪᱮᱫ ᱪᱤᱠᱟᱹᱜᱼᱟ? ᱢᱟᱱᱮ ᱡᱚᱱᱰᱤᱥᱚᱜᱼᱟ᱾ ᱡᱚᱱᱰᱤᱥ ᱢᱟᱱᱮ ᱟᱵᱚᱣᱟᱜ ᱦᱟᱨᱛᱟ ᱛᱟᱵᱚ ᱥᱟᱥᱟᱝᱚᱜᱼᱟ, ᱢᱮᱫ ᱥᱟᱥᱟᱝᱚᱜᱼᱟ, ᱟᱨ ᱡᱚᱛᱚᱣᱟᱜ ᱜᱮ ᱥᱟᱥᱟᱝ ᱤᱫᱤᱜᱼᱟ᱾ ᱟᱨ ᱦᱩᱭ ᱫᱟᱲᱮᱭᱟᱜᱼᱟ ᱢᱮᱵᱤ ᱵᱞᱟᱰ ᱥᱚᱨᱴᱮᱡᱽ ᱦᱚᱸ ᱦᱩᱭ ᱫᱟᱲᱮᱭᱟᱜᱼᱟ, ᱮᱱᱮᱢᱤᱭᱟ, ᱮᱱᱮᱢᱤᱠ ᱴᱮᱱᱰᱮᱱᱥᱤ ᱦᱚᱸ ᱦᱩᱭ ᱫᱟᱲᱮᱭᱟᱜᱼᱟ, ᱦᱮᱸ ᱪᱮ? ᱚᱱᱟ ᱫᱚ ᱞᱟᱥᱴ ᱨᱮ ᱡᱚᱱᱰᱤᱥ ᱴᱟᱭᱤᱯ, ᱢᱟᱱᱮ ᱢᱩᱪᱟᱹᱫ ᱨᱮᱫᱚ ᱱᱚᱣᱟ ᱫᱚ ᱪᱮᱫ ᱠᱚ ᱢᱮᱛᱟᱜᱼᱟ, ᱯᱷᱮᱴᱤ ᱞᱤᱵᱷᱟᱨ ᱛᱮ ᱡᱟᱦᱟᱸ ᱦᱩᱭᱩᱜᱼᱟ, ᱚᱱᱟ ᱫᱚ ᱚᱵᱥᱴᱨᱟᱠᱴᱤᱵᱷ ᱡᱚᱱᱰᱤᱥ ᱦᱩᱭᱩᱜᱼᱟ᱾ ᱡᱚᱱᱰᱤᱥ ᱟᱹᱰᱤ ᱰᱷᱮᱨᱟ, ᱢᱟᱱᱮ ᱚᱠᱟ ᱫᱚ ᱮᱠᱥᱤᱰᱮᱱᱴᱟᱞ ᱴᱨᱚᱢᱟᱴᱤᱠ ᱡᱚᱱᱰᱤᱥ ᱦᱩᱭ ᱫᱟᱲᱮᱭᱟᱜᱼᱟ, ᱞᱤᱵᱷᱟᱨ ᱡᱩᱫᱤ ᱮᱠᱥᱤᱰᱮᱱᱴ ᱛᱮ ᱵᱟᱡᱟᱣ ᱮᱱᱟ, ᱮᱱᱠᱷᱟᱱ ᱴᱨᱚᱢᱟᱴᱤᱠ ᱡᱚᱱᱰᱤᱥ ᱦᱩᱭ ᱫᱟᱲᱮᱭᱟᱜᱼᱟ, ᱤᱱᱯᱷᱮᱠᱴᱤᱵᱷ ᱡᱚᱱᱰᱤᱥ ᱦᱩᱭ ᱫᱟᱲᱮᱭᱟᱜᱼᱟ, ᱤᱱᱯᱷᱮᱠᱥᱚᱱ ᱦᱩᱭᱱᱟ ᱵᱮᱠᱴᱮᱨᱤᱭᱟ ᱠᱚ ᱮᱢᱟᱱ ᱛᱮᱢᱟᱱ ᱛᱮ, ᱤᱱᱯᱷᱮᱠᱴᱤᱵᱷ ᱡᱚᱱᱰᱤᱥ ᱦᱩᱭ ᱫᱟᱲᱮᱭᱟᱜᱼᱟ᱾ ᱟᱨ ᱵᱟᱝᱠᱷᱟᱱ ᱫᱚ ᱢᱟᱱᱮ ᱡᱚᱱᱰᱤᱥ ᱢᱟ ᱟᱹᱰᱤ ᱰᱷᱮᱨ, ᱠᱤᱱᱛᱩ ᱯᱷᱮᱴᱤ ᱞᱤᱵᱷᱟᱨ ᱛᱮ ᱞᱤᱵᱷᱟᱨ ᱥᱤᱨᱳᱥᱤᱥ ᱦᱩᱭᱱᱟ ᱯᱚᱨᱮ ᱡᱟᱦᱟᱸ ᱡᱚᱱᱰᱤᱥ ᱦᱩᱭᱩᱜᱼᱟ, ᱚᱱᱟ ᱫᱚ ᱚᱵᱥᱴᱨᱟᱠᱴᱤᱵᱷ ᱡᱚᱱᱰᱤᱥ ᱠᱚ ᱢᱮᱛᱟᱜᱼᱟ᱾ ᱚᱱᱟ ᱫᱚ ᱞᱤᱵᱷᱟᱨ ᱮ ᱡᱟᱢᱟ, ᱟᱨ ᱡᱟᱢ ᱛᱮ ᱢᱟᱱᱮ ᱦᱟᱸᱰᱮ ᱱᱟᱰᱮ ᱵᱚᱰᱤ ᱨᱮ ᱯᱤᱜᱢᱮᱱᱴᱮᱥᱚᱱ ᱦᱩᱭᱩᱜᱼᱟ, ᱟᱨ ᱦᱚᱲᱢᱚ ᱛᱟᱵᱚ ᱠᱟᱞᱟᱨ ᱵᱚᱫᱚᱞᱚᱜᱼᱟ, ᱥᱟᱥᱟᱝᱚᱜᱼᱟ᱾ ᱮᱱᱠᱷᱟᱱ ᱱᱚᱣᱟ ᱡᱚᱱᱰᱤᱥ ᱡᱟᱦᱟᱸ ᱦᱩᱭᱩᱜᱼᱟ, due to fatty liver, alcoholic or non alcoholic, last ᱨᱮ ᱡᱟᱦᱟᱸ ᱱᱚᱣᱟ ᱡᱚᱱᱰᱤᱥ ᱦᱩᱭᱩᱜᱼᱟ, ᱱᱚᱣᱟ ᱫᱚᱠᱚ ᱚᱵᱥᱴᱨᱟᱠᱴᱤᱵᱷ ᱴᱟᱭᱤᱯ ᱡᱚᱱᱰᱤᱥ ᱦᱩᱭᱩᱜᱼᱟ᱾ ᱡᱟᱢ ᱠᱮᱜᱼᱟᱭ, ᱢᱟᱱᱮ ᱯᱷᱨᱤ ᱯᱷᱞᱳ ᱥᱟᱨᱠᱩᱞᱮᱴ ᱵᱟᱭ ᱦᱩᱭ ᱞᱮᱱᱟ, ᱚᱱᱟ ᱤᱫᱤ ᱛᱮ ᱱᱚᱣᱟ ᱫᱚ ᱚᱵᱥᱴᱨᱟᱠᱴᱤᱵᱷ ᱡᱚᱱᱰᱤᱥ ᱨᱮ ᱪᱟᱞᱟᱜ ᱠᱟᱱᱟ᱾ ᱯᱷᱮᱴᱤ ᱞᱤᱵᱷᱟᱨ ᱨᱮᱱᱟᱜ ᱠᱚᱡᱮᱥ ᱪᱮᱫ ᱪᱮᱫ ᱠᱟᱨᱚᱱ ᱛᱮ ᱦᱩᱭ ᱫᱟᱲᱮᱭᱟᱜᱼᱟ? ᱱᱚᱣᱟ ᱨᱮᱱᱟᱜ ᱚᱱᱠᱟ ᱢᱮᱰᱤᱠᱮᱞ ᱥᱟᱭᱮᱱᱥ ᱨᱮ ᱩᱱᱟᱹᱜ ᱢᱟᱱᱮ ᱴᱷᱟᱹᱣᱠᱟᱹ ᱠᱟᱨᱚᱱ ᱫᱚ ᱵᱟᱠᱚ ᱞᱟᱹᱭ ᱛᱤᱭᱳᱜ ᱟᱠᱟᱫᱼᱟ᱾ ᱮᱱ ᱨᱮᱦᱚᱸ ᱡᱮᱱᱮᱴᱤᱠᱟᱞᱤ ᱦᱩᱭ ᱫᱟᱲᱮᱭᱟᱜᱼᱟ, ᱡᱮᱱᱮᱴᱤᱠᱥ ᱛᱮᱦᱚᱸ ᱦᱩᱭ ᱫᱟᱲᱮᱭᱟᱜᱼᱟ᱾ ᱟᱨ ᱵᱟᱝᱠᱷᱟᱱ ᱫᱚ ᱮᱞᱠᱳᱦᱚᱞᱤᱠ ᱞᱤᱵᱷᱟᱨ ᱰᱤᱡᱤᱡᱽ ᱢᱟ ᱮᱞᱠᱳᱦᱚᱞ ᱠᱚᱱᱡᱟᱢᱯᱥᱚᱱ ᱛᱮ ᱦᱩᱭᱩᱜᱼᱟ᱾ ᱟᱨ ᱵᱟᱫ ᱵᱟᱹᱠᱤ ᱦᱩᱭᱱᱟ ᱠᱤᱪᱷᱩ ᱜᱟᱱ ᱠᱟᱨᱚᱱ ᱢᱮᱱᱟᱜᱼᱟ᱾ ᱚᱱᱟ ᱵᱷᱤᱛᱟᱹᱨ ᱨᱮ ᱦᱩᱭᱩᱜ ᱠᱟᱱᱟ, ᱡᱩᱫᱤ ᱢᱤᱫ ᱦᱚᱲ ᱡᱚᱢ ᱧᱩ ᱛᱮ ᱟᱹᱰᱤ ᱡᱳᱨ ᱜᱮ ᱢᱚᱴᱟᱭᱮᱱᱟ, ᱳᱵᱷᱟᱨ ᱣᱮᱴ, ᱚᱵᱮᱥᱤᱴᱤ ᱡᱟᱦᱟᱸ ᱠᱚ ᱢᱮᱛᱟᱜ ᱠᱟᱱᱟ, ᱳᱵᱤᱡᱽ ᱯᱟᱨᱥᱚᱱ ᱟᱨ ᱚᱵᱮᱥᱤᱴᱤ, ᱢᱚᱴᱟ ᱦᱚᱲ, ᱵᱟᱝᱠᱷᱟᱱ ᱳᱵᱷᱟᱨ ᱣᱮᱴᱮᱰ, ᱟᱹᱰᱤ ᱡᱳᱨᱮ ᱢᱚᱴᱟᱭᱮᱱᱟ, ᱳᱡᱚᱱ ᱮᱱᱟᱭ, ᱢᱟᱱᱮ ᱰᱨᱟᱢ ᱞᱮᱠᱟᱭ ᱛᱮᱭᱟᱨ ᱮᱱᱟ, ᱩᱱᱤ ᱦᱚᱲᱟᱜ ᱦᱚᱸ ᱯᱷᱮᱴᱤ ᱞᱤᱵᱷᱟᱨ ᱦᱩᱭᱩᱜ ᱨᱮᱱᱟᱜ ᱪᱟᱱᱥ ᱢᱮᱱᱟᱜᱼᱟ᱾ ᱟᱨ ᱡᱚᱛᱚ ᱠᱷᱚᱱ ᱤᱢᱯᱚᱨᱴᱮᱱᱴ ᱨᱳᱞ ᱟᱨ ᱢᱤᱫᱴᱤᱡ ᱢᱮᱱᱟᱜᱼᱟ, ᱴᱟᱭᱤᱯ 2 ᱰᱟᱭᱟᱵᱮᱴᱤᱥ ᱡᱟᱦᱟᱸᱭᱟᱜ ᱡᱩᱫᱤ ᱰᱮᱵᱷᱞᱚᱯᱟᱭ, ᱴᱟᱭᱤᱯ 2 ᱰᱟᱭᱟᱵᱮᱴᱤᱥ ᱦᱚᱲ ᱠᱚᱣᱟᱜ ᱯᱷᱮᱴᱤ ᱞᱤᱵᱷᱟᱨ ᱠᱚᱱᱵᱷᱟᱨᱴᱚᱜᱼᱟ ᱟᱨ ᱯᱷᱮᱴᱤ ᱞᱤᱵᱷᱟᱨ ᱠᱷᱚᱱ ᱞᱤᱵᱷᱟᱨ ᱥᱤᱨᱳᱥᱤᱥ ᱦᱩᱭᱩᱜ ᱨᱮᱱᱟᱜ ᱟᱹᱰᱤ ᱰᱷᱮᱨ ᱠᱟᱨᱚᱱ ᱢᱮᱱᱟᱜᱼᱟ᱾ ᱵᱚᱭᱦᱟ ᱠᱚ, ᱟᱨ ᱫᱚᱦᱲᱟ ᱞᱤᱧ ᱢᱮᱱᱮᱫᱼᱟ, ᱴᱟᱭᱤᱯ 2 ᱰᱟᱭᱟᱵᱮᱴᱤᱥ ᱦᱚᱸ ᱚᱱᱟ ᱯᱷᱮᱴᱤ ᱞᱤᱵᱷᱟᱨ ᱨᱮᱱᱟᱜ ᱢᱤᱫᱴᱤᱡ ᱠᱚᱡᱮᱥ ᱠᱟᱱᱟ, ᱢᱤᱫᱴᱤᱡ ᱠᱟᱨᱚᱱ ᱠᱟᱱᱟ᱾ ᱟᱨ ᱚᱱᱟ ᱥᱟᱶᱛᱮ ᱦᱩᱭᱱᱟ, ᱢᱟᱱᱮ ᱡᱚᱢ ᱧᱩ ᱨᱮ ᱡᱩᱫᱤ ᱦᱟᱡᱟᱢ ᱛᱟᱵᱚ ᱵᱮᱥ ᱴᱷᱤᱠ ᱵᱟᱭ ᱦᱩᱭᱩᱜᱼᱟ, ᱰᱟᱭᱡᱮᱥᱴᱤᱵᱷ ᱯᱷᱟᱭᱟᱨ ᱛᱟᱵᱚ ᱩᱭᱤᱠ ᱡᱩᱫᱤ ᱛᱟᱦᱮᱱᱟ, ᱰᱟᱭᱡᱮᱥᱴᱤᱵᱷ ᱡᱩᱥ ᱴᱷᱤᱠ ᱵᱟᱭ ᱛᱟᱦᱮᱱᱟ, ᱮᱱᱠᱷᱟᱱ ᱫᱚ ᱡᱚᱴᱷᱚᱨ ᱚᱜᱽᱱᱤ, ᱚᱱᱟ ᱡᱩᱫᱤ ᱢᱟᱱᱫᱟ ᱜᱮ ᱛᱟᱦᱮᱱᱟ, ᱢᱟᱱᱫᱟ ᱚᱜᱽᱱᱤ ᱛᱟᱦᱮᱱᱟ, ᱯᱟᱱᱠᱨᱤᱭᱟᱴᱤᱠ ᱰᱤᱥᱚᱨᱰᱟᱨ ᱛᱟᱦᱮᱱᱟ, ᱭᱟ ᱛᱚ ᱯᱟᱱᱠᱨᱤᱭᱟᱥ ᱵᱟᱭ ᱯᱷᱟᱝᱥᱚᱱ ᱴᱷᱤᱠᱮᱜᱼᱟ, ᱚᱱᱟ ᱨᱮᱱᱟᱜ ᱡᱟᱦᱟᱱᱟᱜ ᱜᱮ ᱢᱟᱱᱮ ᱰᱤᱥᱚᱨᱰᱟᱨ, ᱰᱤᱥᱮᱵᱤᱞᱤᱴᱤ, ᱢᱟᱱᱮ ᱡᱟᱦᱟᱱᱟᱜ ᱜᱮ ᱦᱩᱭ ᱟᱠᱟᱱᱟ, ᱰᱤᱥᱴᱟᱨᱵᱮᱱᱥ, ᱚᱱᱟ ᱛᱮᱦᱚᱸ ᱯᱷᱮᱴᱤ ᱞᱤᱵᱷᱟᱨ ᱦᱩᱭᱩᱜᱼᱟ᱾ ᱪᱮᱠᱟᱛᱮ ᱟᱵᱚᱣᱟᱜ ᱯᱷᱮᱴ ᱵᱟᱭ ᱵᱟᱨᱱ ᱟᱣᱩᱴ ᱫᱟᱲᱮᱭᱟᱜᱼᱟ, ᱮᱱᱠᱷᱟᱱ ᱫᱚ ᱰᱟᱭᱡᱮᱥᱴᱤᱵᱷ ᱤᱥᱩ ᱛᱮᱦᱚᱸ ᱯᱷᱮᱴᱤ ᱞᱤᱵᱷᱟᱨ ᱦᱩᱭᱩᱜᱼᱟ, ᱡᱟᱦᱟᱸ ᱠᱚ ᱢᱮᱛᱟᱜ ᱠᱟᱱᱟ ᱢᱮᱴᱟᱵᱚᱞᱤᱠ᱾ ᱟᱨ ᱴᱟᱭᱤᱯ 2 ᱰᱟᱭᱟᱵᱮᱴᱤᱥ ᱛᱮ ᱡᱩᱫᱤ ᱵᱚᱰᱤ ᱤᱱᱥᱩᱞᱤᱱ ᱨᱮᱡᱤᱥᱴᱮᱱᱥ ᱠᱮᱜᱼᱟ, ᱤᱱᱥᱩᱞᱤᱱ ᱵᱟᱭ ᱣᱟᱨᱠ ᱫᱟᱲᱮᱭᱟᱜ ᱠᱟᱱᱟ, ᱚᱱᱟ ᱵᱟᱭ ᱨᱮᱥᱯᱚᱱᱰᱮᱜᱼᱟ, ᱚᱱᱟ ᱛᱮᱦᱚᱸ ᱯᱷᱮᱴᱤ ᱞᱤᱵᱷᱟᱨ, ᱡᱟᱦᱟᱸ ᱠᱚ ᱢᱮᱛᱟᱜ ᱠᱟᱱᱟ ᱰᱤᱭᱩ ᱴᱩ ᱴᱟᱭᱤᱯ 2 ᱰᱟᱭᱟᱵᱮᱴᱤᱥ ᱛᱮᱦᱚᱸ ᱯᱷᱮᱴᱤ ᱞᱤᱵᱷᱟᱨ ᱦᱩᱭᱩᱜ ᱨᱮᱱᱟᱜ ᱪᱟᱱᱥ ᱢᱮᱱᱟᱜᱼᱟ᱾ ᱟᱨ ᱢᱤᱫᱴᱤᱡ ᱤᱢᱯᱚᱨᱴᱮᱱᱴ ᱢᱟᱱᱮ ᱠᱟᱨᱚᱱ ᱦᱩᱭ ᱫᱟᱲᱮᱭᱟᱜᱼᱟ, ᱡᱩᱫᱤ ᱢᱤᱫ ᱦᱚᱲᱟᱜ ᱵᱞᱟᱰ ᱨᱮ ᱦᱟᱭ ᱛᱟᱦᱮᱱᱟ, ᱡᱩᱫᱤ ᱱᱚᱣᱟ ᱴᱨᱟᱭᱜᱞᱟᱭᱥᱮᱨᱟᱭᱤᱰ, TG ᱡᱟᱦᱟᱸ ᱠᱚ ᱢᱮᱛᱟᱜ ᱠᱟᱱᱟ ᱥᱚᱨᱴ ᱛᱮ, ᱟᱹᱞᱤᱧᱟᱜ ᱢᱚᱪᱟ ᱨᱮ ᱩᱱᱟᱹᱜ ᱵᱟᱭ, ᱴᱨᱟᱭᱜᱞᱟᱭᱥᱮᱨᱟᱭᱤᱰ, ᱱᱚᱣᱟ ᱡᱩᱫᱤ 150 ᱭᱟ ᱛᱚ 200 ᱠᱷᱚᱱ ᱮᱵᱷᱚᱵ ᱡᱩᱫᱤ ᱢᱤᱫ ᱦᱚᱲᱟᱜ ᱛᱟᱦᱮᱱᱟ ᱴᱨᱟᱭᱜᱞᱟᱭᱥᱮᱨᱟᱭᱤᱰ, ᱮᱱᱛᱮᱦᱚᱸ ᱴᱨᱟᱭᱜᱞᱟᱭᱥᱮᱨᱟᱭᱤᱰ ᱡᱩᱫᱤ ᱦᱟᱭ ᱛᱟᱦᱮᱱᱟ, ᱱᱚᱣᱟ ᱨᱮᱱᱟᱜ ᱯᱨᱚᱱᱟᱣᱩᱱᱥᱤᱭᱮᱥᱚᱱ ᱟᱹᱞᱤᱧ ᱵᱟᱭ ᱦᱩᱭ ᱫᱟᱲᱮᱭᱟᱜᱼᱟ, ᱴᱨᱟᱭᱜᱞᱟᱭᱥᱮᱨᱟᱭᱤᱰ ᱡᱩᱫᱤ ᱰᱤᱥᱚᱨᱰᱟᱨ᱾ ᱟᱨ ᱢᱤᱫᱴᱤᱡ ᱠᱟᱨᱚᱱ ᱦᱩᱭ ᱫᱟᱲᱮᱭᱟᱜᱼᱟ ᱯᱷᱮᱴᱤ ᱞᱤᱵᱷᱟᱨ ᱨᱮᱱᱟᱜ ᱨᱤᱡᱮᱱ, ᱦᱮᱯᱟᱴᱟᱭᱴᱤᱥ C infection ᱡᱩᱫᱤ ᱵᱚᱰᱤ ᱨᱮ ᱛᱟᱦᱮᱱᱟ, ᱦᱮᱯᱟᱴᱟᱭᱴᱤᱥ C infection ᱛᱮᱦᱚᱸ ᱯᱷᱮᱴᱤ ᱞᱤᱵᱷᱟᱨ ᱰᱮᱵᱷᱞᱚᱯ ᱨᱮᱱᱟᱜ ᱪᱟᱱᱥ ᱢᱮᱱᱟᱜᱼᱟ᱾ ᱟᱨ ᱠᱤᱪᱷᱩ ᱜᱟᱱ ᱢᱮᱰᱤᱥᱤᱱᱥ, ᱚᱱᱟ ᱦᱩᱭᱱᱟ ᱵᱮᱥᱤ ᱛᱟᱦᱮᱱᱟ TG, ᱚᱱᱟ ᱛᱮᱦᱚᱸ ᱯᱷᱮᱴᱤ ᱞᱤᱵᱷᱟᱨ ᱦᱩᱭᱩᱜ ᱨᱮᱱᱟᱜ ᱟᱹᱰᱤ ᱰᱷᱮᱨ ᱪᱟᱱᱥᱮᱥ ᱢᱮᱱᱟᱜᱼᱟ᱾ ᱛᱤᱱᱟᱹᱜ ᱜᱟᱱ ᱮᱞᱳᱯᱮᱛᱷᱤᱠ ᱢᱮᱰᱤᱥᱤᱱ, ᱡᱟᱦᱟᱸ ᱞᱮᱠᱟ ᱰᱤᱞᱴᱤᱭᱟᱡᱮᱢ ᱟᱨ ᱜᱞᱩᱠᱳᱠᱚᱨᱴᱤᱠᱚᱭᱰ, ᱰᱤᱞᱴᱤᱭᱟᱡᱮᱢ ᱟᱵᱟᱨ ᱵᱟᱝᱠᱷᱟᱱ ᱜᱞᱩᱠᱳᱠᱚᱨᱴᱤᱠᱚᱭᱰ ᱞᱮᱠᱟᱱ ᱢᱮᱰᱤᱥᱤᱱ ᱡᱩᱫᱤ ᱢᱤᱫ ᱦᱚᱲᱮ ᱤᱭᱩᱡᱟ, ᱮᱱᱠᱷᱟᱱ ᱚᱱᱟ ᱛᱮᱦᱚᱸ ᱯᱷᱮᱴᱤ ᱞᱤᱵᱷᱟᱨ ᱦᱩᱭᱩᱜ ᱨᱮᱱᱟᱜ ᱟᱹᱰᱤ ᱰᱷᱮᱨ ᱪᱟᱱᱥᱮᱥ ᱢᱮᱱᱟᱜᱼᱟ᱾ ᱚᱱᱟ ᱥᱟᱶᱛᱮ ᱮᱱᱟᱝ ᱠᱷᱚᱱ ᱞᱤᱧ ᱢᱮᱱ ᱟᱠᱟᱫᱼᱟ, ᱮᱠᱥᱮᱥ ᱟᱞᱠᱳᱦᱚᱞ ᱠᱚᱱᱡᱟᱢᱯᱥᱚᱱ ᱛᱮᱦᱚᱸ ᱯᱷᱮᱴᱤ ᱞᱤᱵᱷᱟᱨ ᱦᱩᱭᱩᱜᱼᱟ᱾ ᱯᱟᱹᱨᱣᱟᱹ, ᱱᱤᱥᱟᱹ ᱡᱤᱱᱤᱥ ᱟᱹᱰᱤ ᱰᱷᱮᱨ ᱧᱩ ᱞᱮᱠᱷᱟᱱ ᱚᱱᱟᱛᱮ ᱪᱮᱫ ᱪᱤᱠᱟᱹᱜᱼᱟ? ᱟᱵᱚᱣᱟᱜ ᱞᱤᱵᱷᱟᱨ ᱛᱟᱵᱚ ᱮᱞᱠᱳᱦᱚᱞᱮ ᱵᱨᱮᱠᱰᱟᱣᱩᱱᱟ, ᱟᱨ ᱮᱞᱠᱳᱦᱚᱞ ᱵᱨᱮᱠᱰᱟᱣᱩᱱ ᱟᱛᱮ ᱚᱸᱰᱮᱱᱟᱜ ᱛᱤᱱᱟᱹᱜ ᱜᱟᱱ ᱴᱚᱠᱥᱤᱠ ᱢᱮᱴᱮᱨᱤᱭᱟᱞ ᱚᱱᱟ ᱵᱟᱭ ᱰᱟᱭᱡᱮᱥᱴᱚᱜᱼᱟ, ᱟᱨ ᱚᱱᱟ ᱟᱵᱚᱣᱟᱜ ᱞᱤᱵᱷᱟᱨ ᱨᱮ ᱰᱤᱯᱚᱡᱤᱴᱚᱜᱼᱟ, ᱟᱨ ᱚᱱᱟᱛᱮ ᱯᱷᱮᱴᱤ ᱞᱤᱵᱷᱟᱨ ᱦᱩᱭᱩᱜᱼᱟ᱾ ᱚᱱᱟ ᱢᱤᱫᱴᱤᱡ ᱠᱟᱨᱚᱱ᱾ ᱟᱞᱠᱳᱦᱚᱞ, ᱞᱤᱵᱷᱟᱨ ᱟᱞᱠᱳᱦᱚᱞ ᱵᱨᱮᱠᱰᱟᱣᱩᱱ ᱟᱛᱮ ᱚᱱᱟ ᱟᱵᱚᱣᱟᱜ ᱵᱚᱰᱤ ᱠᱷᱚᱱ ᱨᱤᱢᱩᱵᱷ ᱥᱟᱭ, ᱠᱤᱱᱛᱩ ᱟᱞᱠᱳᱦᱚᱞ ᱵᱨᱮᱠᱰᱟᱣᱩᱱ ᱟᱛᱮ ᱟᱞᱠᱳᱦᱚᱞ ᱠᱷᱚᱱ ᱠᱤᱪᱷᱤ ᱜᱟᱱ ᱴᱚᱠᱥᱤᱠ ᱢᱮᱴᱮᱨᱤᱭᱟᱞ ᱞᱤᱵᱷᱟᱨ ᱨᱮ ᱛᱟᱦᱮᱸ ᱟᱛᱮ ᱞᱤᱵᱷᱟᱨ ᱨᱮᱱᱟᱜ ᱢᱟᱱᱮ ᱥᱮᱞ ᱮ ᱰᱮᱢᱮᱡᱟ, ᱟᱨ ᱚᱱᱟᱛᱮ ᱡᱟᱦᱟᱸ ᱦᱩᱭᱩᱜᱼᱟ ᱯᱷᱮᱴᱤ ᱞᱤᱵᱷᱟᱨ, ᱚᱱᱟ ᱫᱚ ᱟᱞᱠᱳᱦᱚᱞᱤᱠ ᱯᱷᱮᱴᱤ ᱞᱤᱵᱷᱟᱨ᱾ ᱞᱤᱵᱷᱟᱨ ᱟᱞᱠᱳᱦᱚᱞ ᱮ ᱵᱨᱮᱠᱰᱟᱣᱩᱱᱟ, ᱟᱨ ᱟᱞᱠᱳᱦᱚᱞ ᱵᱨᱮᱠᱰᱟᱣᱩᱱ ᱟᱛᱮ ᱚᱱᱟ ᱨᱮᱱᱟᱜ ᱞᱤᱵᱷᱟᱨ ᱛᱤᱱ ᱡᱚᱦᱚᱜ ᱱᱚᱣᱟ ᱟᱞᱠᱳᱦᱚᱞ ᱡᱟᱦᱟᱸ ᱯᱟᱹᱨᱣᱟᱹ ᱵᱚᱱ ᱧᱩ ᱠᱟᱜᱼᱟ, ᱱᱚᱣᱟ ᱵᱨᱮᱠᱰᱟᱣᱩᱱᱟ, ᱮᱱᱠᱷᱟᱱ ᱱᱚᱣᱟ ᱴᱚᱠᱥᱤᱠ ᱢᱮᱴᱮᱨᱤᱭᱟᱞ ᱡᱟᱦᱟᱸ ᱰᱤᱯᱚᱡᱤᱴᱚᱜᱼᱟ ᱞᱤᱵᱷᱟᱨ ᱨᱮ, ᱚᱱᱟᱛᱮ ᱛᱟᱵᱚ ᱢᱟᱱᱮ ᱦᱮᱞᱫᱤ ᱴᱤᱥᱩ ᱰᱮᱢᱮᱡᱽ ᱠᱚᱣᱟ, ᱟᱨ ᱦᱮᱞᱫᱤ ᱴᱤᱥᱩ ᱰᱮᱢᱮᱡᱽ ᱟᱛᱮ ᱢᱟᱱᱮ ᱞᱤᱵᱷᱟᱨ ᱨᱮ ᱤᱱᱯᱷᱞᱮᱢᱮᱥᱚᱱ ᱮ ᱠᱨᱤᱭᱮᱴᱟ᱾ ᱤᱱᱯᱷᱞᱮᱢᱮᱥᱚᱱ ᱢᱟᱱᱮ ᱡᱟᱞᱟᱱ, ᱡᱟᱞᱟᱱ ᱡᱟᱦᱟᱸᱛᱮ ᱩᱦᱤ ᱦᱩᱭᱩᱜᱼᱟ, ᱚᱱᱟ ᱛᱟᱵᱚ ᱰᱮᱵᱷᱞᱚᱯᱚᱜᱼᱟ ᱞᱤᱵᱷᱟᱨ ᱨᱮ᱾ ᱚᱱᱟ ᱡᱟᱦᱟᱸ, ᱚᱱᱟ ᱥᱴᱮᱡᱽ ᱫᱚ ᱥᱟᱭᱨᱳᱥᱤᱥ ᱦᱚᱸᱠᱚ ᱢᱮᱛᱟᱜ ᱠᱟᱱᱟ, ᱟᱨ ᱱᱚᱣᱟ ᱫᱚ ᱟᱞᱠᱳᱦᱚᱞᱤᱠ ᱞᱤᱵᱷᱟᱨ ᱰᱤᱡᱤᱡᱽ ᱵᱟᱠᱷᱨᱟ ᱠᱟᱱᱟ᱾ ᱱᱤᱛᱚᱜ ᱦᱩᱭᱱᱟ ᱱᱚᱣᱟ ᱨᱮᱱᱟᱜ ᱴᱨᱤᱴᱢᱮᱱᱴ᱾ ᱟᱪᱪᱷᱟ, ᱱᱚᱱ ᱟᱞᱠᱳᱦᱚᱞᱤᱠ ᱞᱤᱵᱷᱟᱨ ᱰᱤᱡᱤᱡᱽ ᱟᱨ ᱟᱞᱠᱳᱦᱚᱞᱤᱠ ᱞᱤᱵᱷᱟᱨ ᱰᱤᱡᱤᱡᱽ, ᱢᱟᱱᱮ ᱢᱮᱰᱤᱠᱮᱞ ᱥᱤᱥᱴᱮᱢ ᱛᱮ, ᱮᱞᱳᱯᱮᱛᱷᱤᱠ ᱥᱤᱥᱴᱮᱢ ᱛᱮ ᱱᱚᱱ ᱟᱞᱠᱳᱦᱚᱞᱤᱠ ᱞᱤᱵᱷᱟᱨ ᱰᱤᱡᱤᱡᱽ ᱨᱮᱱᱟᱜ ᱠᱳᱭ ᱴᱨᱤᱴᱢᱮᱱᱴ ᱵᱟᱹᱱᱩᱜ ᱟᱱᱟ᱾ ᱟᱭᱩᱨᱵᱮᱫ ᱨᱮᱫᱚ ᱢᱮᱱᱟᱜᱼᱟ᱾ ᱡᱮᱱᱟᱨᱮᱞᱤ ᱱᱚᱣᱟ ᱫᱚ ᱵᱚᱰᱤ ᱣᱮᱴ ᱞᱚᱥ 7 ᱠᱷᱚᱱ 10% ᱡᱩᱫᱤ ᱵᱚᱰᱤ ᱣᱮᱴ ᱞᱚᱥ ᱦᱩᱭ ᱫᱟᱲᱮᱭᱟᱜᱼᱟ, ᱢᱤᱫ ᱦᱚᱲᱮ ᱞᱚᱥᱟ, ᱮᱱᱠᱷᱟᱱ ᱱᱚᱱ ᱟᱞᱠᱳᱦᱚᱞᱤᱠ ᱞᱤᱵᱷᱟᱨ ᱰᱤᱡᱤᱡᱽ ᱨᱤᱵᱷᱟᱨᱥᱚᱜ ᱨᱮᱱᱟᱜ ᱯᱚᱥᱤᱵᱤᱞᱤᱴᱤ ᱟᱹᱰᱤ ᱰᱷᱮᱨ ᱢᱮᱱᱟᱜᱼᱟ᱾ ᱟᱨ ᱱᱚᱣᱟ ᱵᱟᱠᱷᱨᱟ ᱫᱚ ᱟᱭᱩᱨᱵᱮᱫᱤᱠ ᱨᱟᱱ ᱟᱨ ᱱᱤᱡᱮᱨᱟᱜ ᱯᱨᱮᱠᱴᱤᱥ ᱠᱳᱥᱤᱥ, ᱢᱟᱱᱮ ᱵᱚᱰᱤ ᱨᱮ ᱯᱷᱮᱴ ᱰᱤᱯᱚᱡᱤᱴ ᱛᱮᱫ ᱠᱚᱢ ᱛᱟᱦᱮᱱ ᱢᱟ, ᱚᱱᱟ ᱪᱚᱴ ᱨᱮ ᱱᱚᱣᱟ ᱨᱮᱱᱟᱜ ᱥᱤᱪᱩᱭᱮᱥᱚᱱ ᱟᱨ ᱵᱟᱝᱠᱷᱟᱱ ᱯᱚᱥᱤᱵᱤᱞᱤᱴᱤ ᱰᱤᱯᱮᱱᱰ ᱮᱜᱼᱟ᱾ ᱟᱨ ᱮᱞᱠᱳᱦᱚᱞᱤᱠ ᱞᱤᱵᱷᱟᱨ ᱰᱤᱡᱤᱡᱽ ᱵᱟᱠᱷᱨᱟ ᱫᱚ ᱩᱱᱟᱹᱜ ᱯᱨᱚᱵᱞᱮᱢ ᱵᱟᱝᱟ᱾ ᱡᱟᱦᱟᱸᱭ ᱦᱚᱲ ᱮᱞᱠᱳᱦᱚᱞ ᱵᱮᱥᱤ ᱵᱚ ᱠᱚᱱᱡᱟᱢᱯᱥᱚᱱᱮᱜᱼᱟ, ᱮᱞᱠᱳᱦᱚᱞ ᱵᱚ ᱵᱚᱱᱫ ᱤᱫᱤ ᱞᱮᱠᱷᱟᱱ ᱠᱤᱪᱷᱩ ᱫᱤᱱ ᱯᱚᱨᱮ ᱚᱴᱳᱢᱮᱴᱤᱠ ᱨᱤᱵᱷᱟᱨᱥ ᱨᱩᱣᱟᱹᱲᱚᱜᱼᱟ ᱟᱨ ᱟᱡ ᱛᱮᱦᱚᱸ ᱴᱷᱤᱠᱚᱜᱼᱟ᱾ ᱱᱚᱣᱟ ᱨᱮᱱᱟᱜ ᱠᱳᱭ ᱪᱤᱱᱛᱟᱹ ᱨᱮᱱᱟᱜ ᱵᱤᱥᱚᱭ ᱫᱚ ᱵᱟᱝ ᱠᱟᱱᱟ᱾ ᱱᱮᱛᱟᱨ ᱫᱚ ᱮᱞᱳᱯᱮᱛᱷᱤᱠ ᱥᱤᱥᱴᱮᱢ ᱛᱮ ᱞᱤᱵᱷᱟᱨ ᱴᱨᱟᱱᱥᱯᱞᱟᱱᱴ ᱦᱚᱸ ᱦᱩᱭᱩᱜ ᱠᱟᱱᱟ, ᱢᱟᱱᱮ ᱞᱤᱵᱷᱟᱨ ᱠᱚ ᱵᱚᱫᱚᱞᱮᱜᱼᱟ᱾ ᱟᱫᱚ ᱱᱚᱣᱟ ᱟᱹᱰᱤ ᱮᱠᱥᱯᱮᱱᱥᱤᱵᱷ ᱟᱨ ᱠᱚᱥᱴᱞᱤ ᱜᱮᱭᱟ᱾ ᱩᱱᱟᱹᱜ ᱯᱚᱥᱤᱵᱤᱞᱤᱴᱤ ᱦᱚᱸ ᱵᱟᱹᱱᱩᱜᱼᱟ᱾ ᱢᱮᱠᱥᱤᱢᱟᱢ ᱴᱟᱭᱤᱢ ᱨᱮ ᱞᱤᱵᱷᱟᱨ ᱴᱨᱟᱱᱥᱯᱞᱟᱱᱴ ᱯᱷᱮᱞ ᱦᱚᱸ ᱦᱩᱭᱩᱜ ᱠᱟᱱᱟ᱾ ᱚᱱᱟ ᱪᱤᱠᱟᱹ ᱵᱮᱥᱴ ᱣᱮ ᱫᱚ ᱯᱷᱮᱴᱤ ᱞᱤᱵᱷᱟᱨ ᱰᱤᱡᱤᱡᱽ ᱵᱟᱠᱷᱨᱟ ᱫᱚ ᱟᱭᱩᱨᱵᱮᱫᱤᱠ ᱢᱮᱰᱤᱥᱤᱱ ᱟᱹᱰᱤ ᱢᱟᱱᱮ ᱯᱮᱥᱮᱱᱥ ᱫᱚᱦᱚ ᱟᱛᱮ ᱯᱷᱚᱨ ᱞᱚᱝ ᱴᱟᱭᱤᱢ ᱟᱭᱩᱨᱵᱮᱫᱤᱠ ᱢᱮᱰᱤᱥᱤᱱ ᱟᱨ ᱱᱤᱡᱮᱨᱟᱜ ᱮᱠᱥᱟᱨᱥᱟᱭᱤᱡᱽ ᱟᱨ ᱯᱨᱮᱠᱴᱤᱥ, ᱱᱚᱣᱟ ᱠᱚᱛᱮ ᱟᱞᱠᱳᱦᱚᱞᱤᱠ ᱟᱨ ᱱᱚᱱ ᱟᱞᱠᱳᱦᱚᱞᱤᱠ ᱞᱤᱵᱷᱟᱨ ᱰᱤᱡᱤᱡᱽ ᱢᱟᱱᱮ ᱨᱤᱵᱷᱟᱨᱥ ᱨᱩᱣᱟᱹᱲ ᱫᱟᱲᱮᱭᱟᱜᱼᱟ, ᱵᱮᱥ ᱨᱩᱣᱟᱹᱲ ᱫᱟᱲᱮᱭᱟᱜᱼᱟ᱾ ᱟᱨ ᱞᱤᱵᱷᱟᱨ ᱴᱨᱟᱱᱥᱯᱞᱟᱱᱴ ᱫᱚ ᱨᱮᱸᱜᱮᱡ ᱦᱚᱲ ᱵᱟᱠᱷᱨᱟ ᱫᱚ ᱯᱚᱥᱤᱵᱚᱞ ᱩᱱᱟᱹᱜ ᱵᱟᱹᱱᱩᱜᱼᱟ᱾ ᱟᱨ ᱡᱩᱫᱤ ᱦᱚᱸ ᱴᱨᱟᱱᱥᱯᱞᱟᱱᱴ ᱦᱩᱭᱩᱜᱼᱟ, ᱟᱹᱰᱤ ᱫᱷᱟᱣ ᱯᱷᱮᱞ ᱦᱚᱸ ᱯᱷᱮᱞᱚᱜ ᱠᱟᱱᱟ, ᱟᱱᱥᱟᱠᱥᱮᱥ ᱦᱚᱸ ᱦᱩᱭᱩᱜ ᱠᱟᱱᱟ᱾ ᱟᱪᱪᱷᱟ, ᱯᱷᱮᱴᱤ ᱞᱤᱵᱷᱟᱨ ᱰᱤᱡᱤᱡᱽ ᱦᱚᱲ ᱪᱮᱫ ᱞᱮᱠᱟᱨᱮ ᱢᱮᱱᱴᱮᱱ ᱠᱟᱛᱮ ᱵᱚ ᱛᱟᱦᱮᱱᱟ? ᱚᱱᱟ ᱠᱤᱪᱷᱤ ᱜᱟᱱ ᱦᱩᱭᱱᱟ, ᱟᱞᱠᱳᱦᱚᱞ ᱥᱮ ᱦᱟᱺᱰᱤ ᱯᱟᱹᱣᱨᱟᱹ ᱵᱚ ᱵᱟᱹᱜᱤᱭᱟ, ᱟᱨ ᱚᱱᱟ ᱥᱟᱶᱛᱮ ᱡᱚᱢ ᱧᱩ ᱨᱮ ᱱᱤᱛᱤ ᱱᱤᱭᱚᱢ ᱵᱚ ᱫᱚᱦᱚᱭᱟ, ᱡᱟᱦᱟᱸ ᱠᱚ ᱢᱮᱛᱟᱜᱼᱟ ᱵᱮᱞᱮᱱᱥ ᱰᱟᱭᱮᱴ᱾ ᱛᱟᱨᱯᱚᱨᱮ ᱵᱚᱰᱤ ᱣᱮᱴ ᱢᱮᱱᱴᱮᱱ ᱟᱛᱮ ᱵᱚ ᱫᱚᱦᱚᱭᱟ, ᱡᱮ ᱵᱟᱹᱲᱛᱤ ᱟᱞᱚ ᱦᱩᱭᱩᱜ ᱢᱟ, ᱵᱚᱨᱚᱝ ᱠᱚᱢ ᱦᱩᱭᱩᱜᱼᱟ᱾ ᱟᱨ ᱛᱤᱱᱟᱹᱜ ᱠᱷᱚᱱ ᱛᱤᱱᱟᱹᱜ ᱦᱟᱭᱤᱴ ᱣᱟᱭᱤᱡᱽ ᱣᱮᱴ ᱛᱟᱦᱮᱱ ᱫᱚᱨᱠᱟᱨ, ᱢᱤᱱᱤᱢᱟᱢ ᱣᱮᱴ ᱨᱮᱵᱚ ᱛᱟᱦᱮᱱᱟ, ᱢᱤᱱᱤᱢᱟᱢ ᱳᱡᱚᱱ ᱛᱟᱵᱚ ᱩᱱᱟᱹᱜ ᱟᱞᱚ ᱛᱟᱦᱮᱱ ᱢᱟ᱾ ᱚᱱᱟ ᱥᱟᱶᱛᱮ ᱨᱮᱜᱩᱞᱟᱨ ᱮᱠᱥᱟᱨᱥᱟᱭᱤᱡᱽ ᱦᱚᱸ ᱟᱹᱰᱤ ᱤᱢᱯᱚᱨᱴᱮᱱᱴ ᱨᱳᱞ ᱮ ᱯᱞᱮᱭᱮᱜᱼᱟ ᱯᱷᱮᱴᱤ ᱞᱤᱵᱷᱟᱨ ᱰᱤᱡᱤᱡᱽ ᱵᱟᱠᱷᱨᱟ᱾ ᱯᱷᱮᱴᱤ ᱞᱤᱵᱷᱟᱨ ᱵᱟᱠᱷᱨᱟ ᱡᱚᱢ ᱧᱩ ᱫᱚ ᱦᱩᱭᱩᱜ ᱠᱟᱱᱟ ᱡᱟᱦᱟᱸᱛᱮ ᱪᱚᱨᱵᱤ ᱛᱟᱵᱚ ᱜᱟᱞᱟᱜᱼᱟ ᱚᱱᱠᱟᱱᱟᱜ ᱡᱚᱢ ᱠᱚ, ᱨᱟᱹᱥᱩᱱ ᱠᱚ ᱱᱤᱛᱤ ᱱᱤᱭᱚᱢ ᱚᱱᱩᱥᱟᱨᱮ᱾ ᱟᱫᱚ ᱥᱤᱛᱩᱝ ᱫᱤᱱ ᱫᱚ ᱨᱟᱹᱥᱩᱱ ᱡᱚᱢ ᱫᱚ ᱠᱟᱹᱡ ᱯᱤᱛ ᱟᱹᱰᱤ ᱡᱳᱨ ᱵᱟᱲᱦᱟᱜᱼᱟ᱾ ᱯᱷᱮᱴ ᱵᱟᱨᱱ ᱵᱟᱠᱷᱨᱟ ᱨᱟᱹᱥᱩᱱ ᱵᱮᱥᱟ᱾ ᱚᱱᱟ ᱥᱟᱶᱛᱮ ᱠᱚᱯᱷᱤ ᱧᱩ, ᱟᱨ ᱵᱟᱝᱠᱷᱟᱱ ᱫᱚ ᱥᱟᱫᱟ ᱥᱚᱵᱽᱡᱤ ᱵᱮᱥᱤ ᱡᱚᱢ ᱞᱮᱠᱷᱟᱱ ᱚᱱᱟ ᱵᱮᱥᱟ᱾ ᱟᱨ ᱡᱤᱞ ᱦᱟᱹᱠᱩ, ᱦᱟᱺᱰᱤ ᱯᱟᱹᱨᱣᱟᱹ ᱵᱟᱵᱚ ᱫᱷᱮᱭᱟᱱᱟᱜᱼᱟ ᱯᱷᱮᱴᱤ ᱞᱤᱵᱷᱟᱨ ᱵᱟᱠᱷᱨᱟ᱾ ᱟᱵᱚ ᱥᱟᱫᱟ ᱥᱚᱵᱽᱡᱤ ᱪᱚᱴ ᱨᱮᱵᱚ ᱪᱟᱞᱟᱜᱼᱟ᱾ ᱟᱨ ᱡᱟᱦᱟᱸ ᱠᱚ ᱢᱮᱛᱟᱜᱼᱟ ᱵᱷᱮᱡᱤᱴᱮᱵᱚᱞᱥ ᱟᱨ ᱯᱷᱨᱩᱴ, ᱥᱮᱛᱟᱜ ᱵᱮᱲᱟ ᱡᱚ ᱡᱤᱱᱤᱥ ᱡᱚᱢ ᱞᱟᱹᱠᱛᱤᱜ ᱠᱟᱱᱟ, ᱡᱮ ᱵᱮᱥᱤ ᱤᱛᱤᱞ ᱡᱤᱱᱤᱥ, ᱪᱚᱨᱵᱤ ᱡᱤᱱᱤᱥ ᱵᱟᱵᱚ ᱡᱚᱢᱟ᱾ ᱡᱟᱦᱟᱸᱭ ᱠᱚᱣᱟᱜ ᱯᱷᱮᱴᱤ ᱞᱤᱵᱷᱟᱨ ᱦᱩᱭᱩᱜ ᱠᱟᱱᱟ, ᱩᱱᱠᱩ ᱫᱚ ᱦᱟᱭ ᱥᱮᱪᱩᱨᱮᱴᱮᱰ ᱯᱷᱮᱴᱥ ᱠᱚ ᱮᱵᱷᱚᱭᱮᱰ ᱢᱟ, ᱵᱮᱥᱤ ᱪᱚᱨᱵᱤ ᱡᱤᱱᱤᱥ ᱟᱞᱚ ᱠᱚ ᱡᱚᱢ ᱢᱟ᱾ ᱚᱱᱟ ᱥᱟᱶᱛᱮ ᱡᱟᱦᱟᱸ ᱠᱚᱨᱮ ᱵᱮᱥᱤ ᱠᱟᱨᱵᱳᱦᱟᱭᱰᱨᱮᱴᱥ ᱛᱟᱦᱮᱱ ᱠᱟᱱᱟ, ᱚᱱᱟ ᱯᱷᱩᱰ ᱦᱚᱸᱠᱚ ᱮᱵᱷᱚᱭᱮᱰ ᱢᱟ, ᱚᱱᱟ ᱠᱷᱚᱱ ᱦᱚᱸᱠᱚ ᱥᱟᱦᱟ ᱥᱟᱺᱜᱤᱧ ᱨᱮᱠᱚ ᱛᱟᱦᱮᱱ ᱢᱟ᱾ ᱟᱨ ᱥᱩᱜᱟᱨ ᱠᱚᱱᱴᱮᱱᱴ ᱯᱷᱩᱰ ᱠᱚ, ᱦᱮᱲᱮᱢᱟᱜ ᱵᱮᱥᱤ ᱟᱞᱚ ᱵᱚ ᱡᱚᱢ ᱢᱟ᱾ ᱦᱮᱲᱮᱢᱟᱜ ᱡᱚᱢ ᱛᱮᱦᱚᱸ ᱯᱷᱮᱴᱤ ᱞᱤᱵᱷᱟᱨ ᱵᱟᱠᱷᱨᱟ ᱫᱚ ᱠᱟᱹᱡ ᱱᱩᱠᱥᱟᱱ ᱜᱮᱭᱟ, ᱞᱚᱠᱥᱟᱱ ᱡᱤᱱᱤᱥ ᱠᱟᱱᱟ᱾ ᱟᱹᱰᱤᱜᱟᱱ ᱡᱤᱱᱤᱥ ᱡᱟᱦᱟᱸ ᱞᱮᱠᱟ ᱢᱟᱱᱮ ᱡᱟᱦᱟᱸ ᱯᱷᱩᱰ ᱨᱮ ᱥᱩᱜᱟᱨ ᱠᱚᱱᱴᱮᱱᱴ ᱟᱠᱟᱫᱼᱟᱭ, ᱟᱨ ᱵᱟᱝᱠᱷᱟᱱ ᱫᱚ ᱯᱨᱚᱥᱮᱥᱰ ᱯᱷᱩᱰ, ᱢᱟᱱᱮ ᱯᱮᱠᱮᱡᱽ ᱯᱷᱩᱰ, ᱨᱮᱰ ᱢᱤᱴ, ᱨᱮᱰ ᱢᱤᱴ ᱢᱟᱱᱮ ᱫᱚ ᱵᱷᱤᱰᱤ ᱡᱤᱞ ᱠᱚ, ᱥᱩᱠᱨᱤ ᱡᱤᱞ ᱠᱚ, ᱡᱟᱦᱟᱸ ᱥᱚᱠᱛᱚ ᱟᱨᱟᱜ ᱢᱟᱱᱮ ᱧᱚᱨᱚᱢ ᱧᱚᱨᱚᱢ ᱧᱮᱞᱚᱜᱼᱟ, ᱚᱱᱠᱟᱱᱟᱜ ᱡᱤᱱᱤᱥ ᱟᱞᱚ ᱵᱚ ᱡᱚᱢ ᱢᱟ ᱚᱱᱟ ᱠᱚᱛᱮ᱾ ᱟᱨ ᱵᱟᱝᱠᱷᱟᱱ ᱯᱨᱚᱥᱮᱥᱰ ᱯᱷᱩᱰ, ᱟᱨ ᱵᱟᱝᱠᱷᱟᱱ ᱢᱟᱱᱮ ᱡᱟᱦᱟᱸ ᱡᱚᱢ ᱡᱤᱱᱤᱥ ᱨᱮ ᱛᱟᱵᱚ ᱯᱷᱟᱭᱵᱟᱨ ᱠᱚᱢ ᱛᱟᱦᱮᱱᱟ, ᱢᱟᱱᱮ ᱠᱚᱱᱥᱴᱤᱯᱮᱥᱚᱱ ᱦᱩᱭᱩᱜᱼᱟ, ᱟᱨ ᱵᱟᱝᱠᱷᱟᱱ ᱫᱚ ᱵᱚᱰᱤ ᱨᱮ ᱡᱟᱢᱚᱜᱼᱟ, ᱢᱟᱱᱮ ᱥᱴᱩᱞ ᱛᱟᱵᱚ ᱟᱣᱩᱴᱯᱩᱴ ᱵᱟᱭ ᱦᱩᱭ ᱫᱟᱲᱮᱭᱟᱜᱼᱟ᱾ ᱢᱟᱱᱮ ᱟᱵᱚ ᱫᱚ ᱴᱷᱤᱠ ᱴᱟᱭᱤᱢ ᱨᱮ ᱵᱟᱦᱨᱮ ᱛᱮ ᱛᱟᱵᱚ ᱚᱰᱚᱠᱚᱜ ᱫᱚᱨᱠᱟᱨ᱾ ᱚᱱᱠᱟᱱᱟᱜ ᱠᱷᱟᱫᱽᱭᱚ ᱟᱞᱚ ᱵᱚ ᱡᱚᱢ ᱢᱟ ᱡᱟᱦᱟᱸ ᱯᱷᱩᱰ ᱨᱮ ᱟᱵᱚᱣᱟᱜ ᱵᱟᱦᱟᱨ ᱛᱮ ᱛᱟᱵᱚ ᱞᱮᱴᱚᱜᱼᱟ, ᱟᱨ ᱡᱟᱦᱟᱸᱛᱮ ᱦᱚᱲᱢᱚ ᱨᱮ ᱵᱮᱥᱤ ᱚᱵᱥᱴᱨᱟᱠᱥᱚᱱ ᱦᱩᱭᱩᱜᱼᱟ, ᱚᱱᱠᱟᱱᱟᱜ ᱡᱤᱱᱤᱥ ᱵᱟᱵᱚ ᱡᱚᱢᱟ᱾ ᱚᱵᱥᱴᱨᱟᱠᱥᱚᱱ ᱢᱟᱱᱮ ᱡᱟᱢᱚᱜᱼᱟ, ᱚᱱᱠᱟᱱ ᱡᱤᱱᱤᱥ ᱵᱚ ᱡᱚᱢ ᱢᱟ, ᱡᱮᱢᱚᱱ ᱨᱮᱜᱩᱞᱟᱨ ᱟᱵᱚᱣᱟᱜ ᱯᱟᱭᱠᱷᱟᱱᱟ, ᱡᱷᱟᱲᱟ ᱯᱟᱭᱠᱷᱟᱱᱟ ᱡᱮᱢᱚᱱ ᱵᱟᱦᱨᱮ ᱛᱮᱵᱚ ᱪᱟᱞᱟᱣ ᱫᱟᱲᱮᱭᱟᱜ ᱢᱟ᱾ ᱯᱷᱟᱭᱵᱟᱨ ᱠᱚᱱᱴᱮᱱᱤᱝ ᱯᱷᱩᱰ ᱵᱚ ᱡᱚᱢ ᱠᱷᱟᱱ ᱫᱚ ᱯᱷᱮᱴᱤ ᱞᱤᱵᱷᱟᱨ ᱠᱷᱚᱱ ᱵᱚ ᱯᱩᱪᱩᱡ ᱫᱟᱲᱮᱭᱟᱜᱼᱟ, ᱢᱟᱱᱮ ᱵᱟᱧᱪᱟᱣ ᱫᱟᱲᱮᱭᱟᱜᱼᱟ᱾ ᱯᱷᱮᱴᱤ ᱞᱤᱵᱷᱟᱨ ᱦᱚᱲ ᱫᱚ ᱠᱚᱢ ᱥᱮ ᱠᱚᱢ 2 ᱠᱷᱚᱱ 2.5 ᱜᱷᱚᱱᱴᱟ ᱮᱠᱥᱟᱨᱥᱟᱭᱤᱡᱽ, ᱨᱮᱜᱩᱞᱟᱨ ᱮᱠᱥᱟᱨᱥᱟᱭᱤᱡᱽ ᱫᱚᱨᱠᱟᱨ᱾ ᱡᱟᱦᱟᱸᱭ ᱠᱚᱫᱚ ᱚᱯᱷᱤᱥᱤᱭᱟᱞᱤ ᱯᱮ ᱠᱟᱹᱢᱤ ᱠᱟᱱᱟ, ᱚᱯᱷᱤᱥ ᱨᱮ ᱵᱟᱝᱠᱷᱟᱱ ᱫᱩᱲᱩᱵ ᱠᱟᱹᱢᱤ ᱠᱚ ᱠᱟᱹᱢᱤ ᱠᱟᱱᱟ, ᱩᱱᱠᱩ ᱠᱚᱢ ᱥᱮ ᱠᱚᱢ ᱦᱟᱨᱰ ᱮᱠᱥᱟᱨᱥᱟᱭᱤᱡᱽ 2.5 ᱜᱷᱚᱱᱴᱟ ᱰᱮᱞᱤ, 2 ᱜᱷᱚᱱᱴᱟ ᱯᱞᱟᱥ 3 ᱜᱷᱚᱱᱴᱟ ᱚᱱᱠᱟ ᱫᱚᱨᱠᱟᱨ᱾ ᱮᱱᱠᱷᱟᱱ ᱯᱷᱮᱴᱤ ᱞᱤᱵᱷᱟᱨ ᱠᱷᱚᱱ ᱢᱟᱱᱮ ᱵᱟᱧᱪᱟᱣ ᱨᱮᱱᱟᱜ ᱪᱟᱱᱥ ᱢᱮᱱᱟᱜᱼᱟ᱾ ᱟᱨ ᱱᱚᱣᱟ ᱠᱚ ᱪᱮᱫ ᱞᱮᱠᱟ ᱛᱮᱵᱚ ᱵᱟᱰᱟᱭ ᱫᱟᱲᱮᱭᱟᱜᱼᱟ? ᱯᱷᱮᱴᱤ ᱞᱤᱵᱷᱟᱨ ᱦᱚᱲ ᱫᱚ ᱢᱟᱱᱮ BMI check ᱦᱚᱸ ᱫᱚᱨᱠᱟᱨ ᱜᱮᱭᱟ, ᱡᱟᱦᱟᱸ ᱠᱚ ᱢᱮᱛᱟᱜ ᱠᱟᱱᱟ ᱵᱚᱰᱤ ᱢᱟᱥ ᱤᱱᱰᱮᱠᱥ᱾ ᱟᱨ ᱡᱟᱦᱟᱸᱭ ᱠᱚᱱᱯᱷᱤᱭᱩᱡᱽ ᱨᱮ ᱢᱮᱱᱟᱜ ᱵᱚᱱᱟ, ᱩᱱᱠᱩ ᱫᱚ ᱯᱷᱮᱴᱤ ᱞᱤᱵᱷᱟᱨ ᱰᱤᱴᱮᱠᱴ ᱵᱟᱠᱷᱨᱟ ᱫᱚ ᱢᱟᱱᱮ ᱠᱚᱢ ᱥᱮ ᱠᱚᱢ ᱤᱢᱮᱡᱤᱝ ᱴᱮᱥᱴ ᱦᱩᱭᱩᱜ ᱫᱚᱨᱠᱟᱨ᱾ ᱚᱱᱟ ᱤᱢᱮᱡᱤᱝ ᱴᱮᱥᱴ ᱨᱮ ᱦᱩᱭᱱᱟ ᱟᱞᱴᱨᱟᱥᱟᱣᱩᱱᱰ ᱟᱨ CT scan ᱟᱨ ᱵᱟᱝᱠᱷᱟᱱ MRI scan, ᱱᱚᱣᱟ ᱠᱚᱛᱮ ᱯᱷᱮᱴᱤ ᱞᱤᱵᱷᱟᱨ ᱰᱤᱡᱤᱡᱽ ᱰᱤᱴᱮᱠᱴ ᱫᱟᱲᱮᱭᱟᱜᱼᱟ ᱵᱚᱱ᱾ ᱟᱨ ᱮᱞᱳᱯᱮᱛᱷᱤᱠ ᱢᱮᱰᱤᱠᱮᱞ ᱥᱤᱥᱴᱮᱢ ᱛᱮᱫᱚ ᱟᱨ ᱢᱤᱫᱴᱤᱡ ᱢᱮᱱᱟᱜᱼᱟ ᱵᱟᱭᱳᱯᱥᱤ᱾ ᱵᱟᱭᱳᱯᱥᱤ ᱛᱮᱫᱚ ᱟᱵᱚᱣᱟᱜ ᱞᱟᱡ ᱵᱷᱤᱛᱟᱹᱨ ᱨᱮ ᱞᱤᱵᱷᱟᱨ ᱠᱷᱚᱱ ᱢᱤᱫᱴᱤᱡ ᱥᱢᱚᱞ ᱴᱤᱥᱩ ᱠᱚ ᱚᱰᱚᱠᱟ, ᱥᱮᱞ ᱠᱚ ᱜᱮᱫ ᱚᱰᱚᱠᱟ ᱟᱨ ᱚᱱᱟ ᱠᱚ ᱮᱠᱡᱟᱢᱟ᱾ ᱟᱫᱚ ᱟᱵᱚ ᱟᱭᱩᱨᱵᱮᱫ ᱥᱤᱥᱴᱮᱢ ᱛᱮᱫᱚ ᱱᱚᱣᱟ ᱠᱚᱫᱚ ᱵᱟᱹᱲᱤᱡ ᱜᱮᱭᱟ᱾ ᱟᱵᱚ ᱫᱚ ᱨᱟᱱ ᱛᱮᱜᱮ ᱟᱨ ᱮᱠᱥᱟᱨᱥᱟᱭᱤᱡᱽ ᱛᱮᱜᱮ ᱟᱨ ᱱᱮᱪᱟᱨᱟᱞ ᱥᱤᱥᱴᱮᱢ ᱛᱮᱜᱮ ᱯᱷᱮᱴᱤ ᱞᱤᱵᱷᱟᱨ ᱰᱤᱡᱤᱡᱽ ᱵᱚ ᱴᱨᱤᱴᱢᱮᱱᱴᱟ᱾ ᱟᱨ ᱚᱱᱮ ᱚᱱᱠᱟ ᱞᱟᱹᱭ ᱠᱮᱫᱼᱟ ᱞᱤᱧ᱾ ᱛᱚᱵᱮ ᱱᱚᱜᱼᱚ ᱱᱚᱣᱟ ᱠᱚ ᱦᱩᱭᱱᱟ ᱯᱷᱮᱴᱤ ᱞᱤᱵᱷᱟᱨ ᱨᱮᱱᱟᱜ ᱠᱚᱡᱮᱥ, ᱪᱮᱫ ᱠᱟᱨᱚᱱ ᱛᱮ ᱦᱩᱭᱩᱜ ᱠᱟᱱᱟ ᱟᱨ ᱪᱮᱫ ᱞᱮᱠᱟ ᱨᱮᱵᱚ ᱴᱷᱤᱠᱟᱹ ᱫᱟᱲᱮᱭᱟᱜᱼᱟ ᱡᱮ ᱯᱷᱮᱴᱤ ᱞᱤᱵᱷᱟᱨ ᱦᱩᱭ ᱟᱠᱟᱱᱟ ᱪᱮ ᱵᱟᱝᱟ, ᱪᱮᱫ ᱠᱚᱵᱚ ᱴᱮᱥᱴᱚᱜᱼᱟ᱾ ᱴᱮᱥᱴ ᱨᱮ ᱦᱩᱭᱱᱟ MRI scan, CT scan, ultrasonography, ᱟᱨ ᱱᱚᱣᱟ ᱠᱚᱛᱮ ᱦᱩᱭᱱᱟ ᱯᱷᱮᱴᱤ ᱞᱤᱵᱷᱟᱨ ᱰᱤᱡᱤᱡᱽ ᱴᱷᱤᱠᱟᱹᱜᱼᱟ᱾ ᱟᱨ ᱯᱷᱮᱴᱤ ᱞᱤᱵᱷᱟᱨ ᱦᱚᱲ BMI check ᱫᱚᱨᱠᱟᱨ᱾ ᱟᱨ ᱢᱟ ᱯᱨᱳᱜᱨᱟᱢ ᱢᱟ ᱟᱹᱰᱤ ᱞᱚᱢᱵᱟᱭᱮᱱᱟ, ᱟᱹᱞᱤᱧ ᱦᱚᱸ ᱩᱱᱟᱹᱜ ᱵᱟᱹᱞᱤᱧ ᱩᱭᱦᱟᱹᱨ ᱛᱤᱭᱳᱜᱮᱜᱼᱟ ᱪᱮᱫ ᱪᱮᱫ ᱞᱤᱧ ᱞᱟᱹᱭᱟ᱾ ᱟᱫᱚ ᱛᱮᱦᱮᱧᱟᱜ ᱟᱠᱷᱲᱟ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱟᱹᱞᱤᱧ ᱜᱮ ᱥᱭᱟᱢ ᱥᱚᱨᱮᱱ, ᱥᱟᱱᱟᱢ ᱧᱮᱧᱮᱞᱤᱭᱟᱹ ᱟᱨ ᱟᱵᱚ ᱱᱤᱨᱚᱲ ᱡᱤᱣᱤ ᱯᱨᱳᱜᱨᱟᱢ ᱫᱩᱞᱟᱹᱲᱤᱭᱟᱹ ᱠᱚ ᱴᱷᱮᱱ ᱟᱹᱞᱤᱧᱟᱜ ᱡᱚᱦᱟᱨ᱾